ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱤᱧᱟᱜ ᱢᱚᱱ, ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧᱟᱜ ᱜᱚᱴᱟ ᱢᱚᱱ ᱚᱱᱛᱚᱨ ᱛᱮ, ᱤᱧᱟᱜ ᱜᱚᱴᱟ ᱢᱚᱱ ᱚᱱᱛᱚᱨ ᱛᱮ, ᱟᱢᱟᱜ ᱜᱮ ᱥᱟᱨᱦᱟᱣ ᱦᱩᱭᱩᱜ ᱛᱟᱢᱟ, ᱟᱢᱟᱜ ᱜᱮ ᱥᱟᱨᱦᱟᱣ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱤᱧᱟᱜ ᱢᱚᱱ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱛᱩᱞ ᱠᱮᱫᱟᱹᱧ ᱤᱧᱟᱜ ᱵᱟᱱᱟᱨ ᱛᱤ, ᱟᱢᱟᱜ ᱧᱩᱛᱩᱢᱤᱧ ᱫᱟᱲᱮ ᱜᱮ᱾ ᱤᱧᱟᱜ ᱜᱚᱴᱟ ᱢᱚᱱ ᱛᱚᱨᱟ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱧᱟᱢᱚᱜ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱤᱧ ᱨᱮᱱ ᱤᱥᱚᱨ, ᱤᱧ ᱨᱮᱱ ᱜᱚᱲᱚᱭᱤᱡ, ᱟᱢᱟᱜ ᱠᱟᱛᱷᱟ ᱜᱮ ᱤᱧᱟᱜ ᱢᱟᱨᱥᱟᱞ᱾ ᱠᱟᱲᱟᱝ ᱧᱩᱛ ᱨᱮᱦᱚᱸ ᱢᱟᱨᱥᱟᱞᱟᱹᱧ ᱢᱮ, ᱠᱟᱲᱟᱝ ᱧᱩᱛ ᱨᱮᱦᱚᱸ ᱢᱟᱨᱥᱟᱞᱟᱹᱧ ᱢᱮ᱾ ᱟᱢᱟᱜ ᱜᱮ ᱥᱟᱦᱟᱨ ᱦᱩᱭᱩᱜ ᱛᱟᱢᱟ, ᱟᱢᱟᱜ ᱜᱮ ᱥᱟᱦᱟᱨ ᱦᱩᱭᱩᱜ ᱛᱟᱢᱟ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱧᱟᱢᱚᱜ᱾ ᱤᱥᱚᱨᱟᱜ ᱥᱚᱱᱚᱛ ᱢᱩᱱᱫᱤᱞ ᱨᱮ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱧᱟᱢᱚᱜ, ᱤᱥᱚᱨᱟᱜ ᱥᱚᱱᱚᱛ ᱢᱩᱱᱫᱤᱞ ᱨᱮ᱾ ᱥᱩᱯᱨᱩᱛᱮ ᱠᱟᱹᱱᱟᱹᱧ ᱱᱚᱣᱟ ᱡᱤᱭᱚᱱ᱾ ᱟᱯᱮ ᱥᱟᱱᱟᱢ ᱠᱚ ᱡᱤᱥᱩ ᱢᱟᱨᱟᱝ ᱟᱨ ᱢᱤᱫ ᱫᱚᱢ ᱤᱧ ᱯᱟᱥᱴᱚᱨ ᱡᱚᱱ ᱢᱩᱨᱢᱩ ᱫᱩᱢᱠᱟ ᱠᱷᱚᱡ ᱟᱯᱮ ᱥᱟᱱᱟᱢ ᱦᱚᱲ ᱱᱮᱯᱟᱞ, ᱵᱟᱝᱞᱟᱫᱮᱥ, ᱵᱷᱟᱨᱚᱛ ᱫᱤᱥᱚᱢ ᱥᱮ ᱟᱨᱦᱚᱸ ᱡᱩᱫᱟᱹ ᱡᱩᱫᱟᱹ ᱡᱟᱭᱜᱟ ᱠᱷᱚᱱ ᱛᱤᱦᱤᱧᱟᱜ ᱵᱟᱭᱵᱮᱞ ᱥᱴᱟᱰᱤ ᱨᱮᱯᱮ ᱥᱮᱞᱮᱫᱚᱜ ᱠᱟᱱ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ᱾ ᱟᱨ ᱫᱮᱞᱟ ᱟᱨᱦᱚᱸ ᱛᱤᱦᱤᱧ ᱤᱥᱚᱨᱟᱜ ᱠᱟᱛᱷᱟ ᱟᱸᱡᱚᱢ ᱞᱟᱹᱜᱤᱫ ᱛᱮ ᱵᱚᱱ ᱠᱚᱭ ᱡᱚᱝᱟ᱾ ᱠᱚᱭ ᱡᱚᱝ ᱥᱟᱶᱛᱮ ᱛᱤᱦᱤᱧᱟᱜ ᱚᱠᱟᱴᱟᱜ ᱵᱟᱭᱵᱮᱞ ᱥᱴᱟᱰᱤ ᱠᱟᱱ ᱚᱱᱟ ᱵᱚᱱ ᱮᱦᱚᱵᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱨ ᱢᱤᱫ ᱫᱚᱢ ᱟᱢ ᱥᱟᱢᱟᱝ ᱨᱮᱞᱮ ᱦᱤᱡᱩᱜ ᱠᱟᱱᱟ᱾ ᱟᱢ ᱫᱚ ᱡᱟᱭᱡᱩᱜᱽ ᱦᱟᱹᱵᱤᱡ ᱢᱤᱫ ᱠᱟᱱᱮᱢ ᱛᱟᱦᱮᱱ ᱠᱟᱱ᱾ ᱯᱨᱚᱵᱷᱩ, ᱟᱢ ᱟᱢᱟᱜ ᱜᱚᱜ ᱠᱟᱛᱷᱟ ᱞᱮᱠᱟᱛᱮ ᱟᱢ ᱫᱚ ᱟᱭᱢᱟ ᱦᱚᱲ ᱚᱠᱚᱭ ᱫᱚ ᱯᱨᱚᱵᱷᱩ ᱟᱢ ᱠᱚ ᱯᱟᱸᱡᱟ ᱠᱮᱫ ᱢᱮ, ᱯᱨᱚᱵᱷᱩ, ᱩᱱᱠᱩ ᱥᱟᱶᱛᱮ ᱪᱮᱫ ᱞᱮᱠᱟ ᱦᱟᱦᱟᱲᱟ ᱠᱟᱹᱢᱤ ᱠᱚᱢ ᱥᱚᱫᱚᱨ ᱠᱮᱫ, ᱚᱱᱠᱟ ᱜᱮ ᱯᱨᱚᱵᱷᱩ ᱛᱤᱦᱤᱧ ᱱᱤᱭᱟᱹ ᱠᱚ ᱫᱤᱱ ᱨᱮᱦᱚᱸ ᱟᱢ ᱚᱱᱠᱟᱱ ᱦᱚᱲᱮᱢ ᱥᱮᱸᱫᱽᱨᱟᱭᱮᱫ ᱠᱚᱣᱟ᱾ ᱯᱨᱚᱵᱷᱩ, ᱱᱚᱣᱟ ᱫᱷᱟᱹᱨᱛᱤ ᱨᱮ ᱚᱠᱚᱭ ᱟᱢ ᱨᱮᱠᱚ ᱯᱟᱹᱛᱭᱟᱹᱜ ᱠᱟᱱ, ᱩᱱᱠᱩᱣᱟᱜ ᱡᱤᱭᱚᱱ ᱨᱮ ᱦᱟᱦᱟᱲᱟ ᱠᱟᱹᱢᱤᱭᱮᱢ ᱥᱚᱫᱚᱨ ᱥᱟᱱᱟᱭᱮᱫ ᱢᱮᱭᱟ ᱯᱨᱚᱵᱷᱩ᱾ ᱟᱨ ᱚᱱᱟ ᱤᱭᱟᱹᱛᱮ ᱯᱨᱚᱵᱷᱩ, ᱟᱢ ᱫᱚ ᱟᱢᱟᱜ ᱡᱤᱣᱮᱫ ᱠᱟᱛᱷᱟ ᱠᱚ ᱦᱚᱛᱮ ᱛᱮ ᱟᱞᱮᱢ ᱩᱥᱠᱩᱨ ᱞᱮ ᱠᱟᱱᱟ ᱟᱨᱮᱢ ᱫᱟᱭᱟᱣᱟᱞᱮ ᱠᱟᱱᱟᱢ᱾ ᱯᱨᱚᱵᱷᱩ, ᱟᱢᱟᱜ ᱵᱟᱧᱪᱟᱣ ᱨᱮᱭᱟᱜ ᱠᱟᱹᱢᱤ ᱞᱟᱹᱜᱤᱫ ᱛᱮ ᱚᱠᱟᱴᱟᱜ ᱫᱚ ᱡᱤᱥᱩ ᱢᱟᱹᱥᱤ ᱦᱚᱛᱮ ᱛᱮᱞᱮ ᱧᱟᱢᱮᱫ ᱠᱟᱱ, ᱟᱹᱰᱤ ᱟᱭᱢᱟ ᱥᱟᱨᱦᱟᱣ ᱟᱢ ᱞᱮ ᱮᱢᱟᱢ ᱠᱟᱱᱟ᱾ ᱮᱱᱛᱮ ᱱᱚᱣᱟ ᱵᱮᱫᱷᱚᱨᱚᱢ ᱥᱚᱝᱥᱟᱨ ᱨᱮ, ᱱᱚᱣᱟ ᱫᱷᱟᱹᱨᱛᱤ ᱨᱮ, ᱯᱨᱚᱵᱷᱩ, ᱡᱤᱭᱚᱱ ᱫᱚ ᱮᱠᱮᱱ ᱟᱢ ᱴᱷᱮᱡ ᱜᱮ ᱦᱮᱱᱟᱜᱼᱟ᱾ ᱯᱨᱚᱵᱷᱩ, ᱠᱟᱹᱭ ᱠᱷᱚᱱ ᱤᱠᱟᱹ ᱧᱟᱢ ᱞᱟᱹᱜᱤᱫ ᱰᱟᱦᱟᱨ ᱥᱮ ᱚᱱᱟ ᱞᱟᱹᱜᱤᱫ ᱩᱯᱟᱹᱭ ᱫᱚ ᱮᱠᱮᱱ ᱟᱢ ᱴᱷᱮᱡ ᱜᱮ ᱦᱮᱱᱟᱜᱼᱟ᱾ ᱟᱨ ᱚᱱᱟ ᱤᱭᱟᱹᱛᱮ ᱯᱨᱚᱵᱷᱩ, ᱟᱢ ᱴᱷᱮᱡ ᱞᱮ ᱦᱮᱡ ᱠᱟᱱᱟ ᱟᱨ ᱞᱮ ᱱᱮᱦᱚᱨᱟᱢ ᱠᱟᱱᱟ ᱡᱮ ᱯᱨᱚᱵᱷᱩ, ᱛᱮᱦᱮᱧ ᱦᱚᱸ ᱟᱞᱮ ᱠᱚ ᱥᱟᱶᱛᱮᱢ ᱜᱟᱞᱢᱟᱨᱟᱣᱟ, ᱟᱞᱮᱢ ᱜᱚᱲᱚ ᱞᱮᱭᱟ᱾ ᱵᱟᱹᱲᱛᱤ ᱪᱮᱫ ᱞᱮ ᱠᱚᱭᱟ ᱯᱨᱚᱵᱷᱩ, ᱱᱤᱭᱟᱹ ᱦᱩᱰᱤᱧ ᱠᱚᱭ ᱡᱚᱝ ᱟᱢ ᱥᱟᱢᱟᱝ ᱨᱮᱞᱮ ᱫᱚᱦᱚᱭᱮᱫᱟ, ᱠᱚᱭᱮᱜ ᱠᱟᱱᱟᱞᱮ ᱵᱟᱵᱟᱧᱪᱟᱣᱤᱡ ᱡᱤᱥᱩ ᱧᱩᱛᱩᱢ ᱛᱮ, ᱟᱢᱤᱱ᱾ ᱟᱹᱰᱤ ᱢᱚᱡᱽ ᱤᱥᱚᱨᱟᱜ ᱫᱤᱱ ᱠᱟᱱᱟ, ᱤᱥᱚᱨ ᱟᱵᱚᱭ ᱮᱢ ᱠᱟᱜ ᱵᱚᱱᱟ᱾ ᱟᱨ ᱪᱮᱫ ᱞᱮᱠᱟ ᱪᱟᱞᱟᱣᱮᱱ ᱦᱟᱯᱛᱟ ᱵᱚᱱ ᱟᱸᱡᱚᱢ ᱞᱮᱫ, ᱴᱷᱤᱠ ᱚᱱᱟ ᱠᱟᱛᱷᱟ ᱜᱮ ᱟᱨᱦᱚᱸᱧ ᱨᱚᱲᱟ, ᱟᱨ ᱚᱸᱰᱮ ᱠᱷᱚᱡ ᱜᱮ, ᱚᱱᱟ ᱵᱷᱟᱜᱽ ᱠᱷᱚᱡ ᱜᱮ ᱵᱚᱱ ᱧᱮᱞᱟ᱾ ᱟᱫᱚ ᱟᱨ ᱢᱤᱫ ᱫᱷᱚᱢ ᱤᱧ ᱯᱟᱲᱦᱟᱣ ᱛᱟᱵᱚᱱᱟ᱾ ᱡᱩᱫᱤ ᱟᱯᱮ ᱴᱷᱮᱡ ᱵᱟᱭᱵᱮᱞ ᱦᱮᱱᱟᱜ ᱠᱷᱟᱡ, ᱤᱧ ᱥᱟᱶ ᱛᱮᱯᱮ ᱩᱰᱩᱠ ᱫᱟᱲᱮᱭᱟᱜᱼᱟ᱾ ᱤᱧ ᱫᱚ ᱚᱠᱟᱴᱟᱜ ᱢᱳᱵᱟᱭᱤᱞ ᱨᱮ ᱮᱯ ᱢᱮᱱᱟᱜᱼᱟ, SBT, ᱚᱸᱰᱮ ᱠᱷᱚᱡ ᱤᱧ ᱯᱟᱲᱦᱟᱣᱮᱫ ᱠᱟᱱᱟ᱾ ᱢᱟᱨᱠ, ᱚᱱᱟ ᱨᱮᱭᱟᱜ 6 ᱦᱟᱹᱴᱤᱧ, ᱯᱟᱹᱦᱤᱞ ᱠᱟᱹᱞᱤ ᱠᱷᱚᱡ 6 ᱠᱟᱹᱞᱤ ᱦᱟᱹᱵᱤᱡ᱾ ᱵᱷᱟᱜᱮ ᱥᱚᱢᱵᱟᱫ ᱢᱟᱨᱠ ᱮ ᱚᱞ ᱠᱟᱜ ᱞᱮᱠᱟ, ᱚᱱᱟ ᱨᱮᱭᱟᱜ 6 ᱦᱟᱹᱴᱤᱧ, ᱯᱟᱹᱦᱤᱞ ᱠᱟᱹᱞᱤ ᱠᱷᱚᱡ 6 ᱠᱟᱹᱞᱤ ᱦᱟᱹᱵᱤᱡ᱾ ᱯᱟᱹᱦᱤᱞ ᱠᱟᱹᱞᱤ ᱱᱚᱝᱠᱟᱭ ᱢᱮᱱᱫᱟ, ᱚᱱᱟ ᱛᱟᱭᱚᱢ ᱡᱤᱥᱩ ᱫᱚ ᱚᱱᱟ ᱡᱟᱭᱜᱟᱭ ᱵᱟᱹᱜᱤ ᱚᱴᱚᱣᱟᱫ ᱛᱮ ᱟᱭᱟᱜ ᱟᱛᱳ ᱛᱮᱭ ᱪᱟᱞᱟᱣ ᱮᱱᱟ᱾ ᱟᱨ ᱩᱱᱤ ᱨᱮᱱ ᱪᱮᱞᱟ ᱠᱚᱦᱚᱸ ᱟᱡ ᱥᱚᱸᱜᱮ ᱛᱮᱠᱚ ᱥᱮᱱ ᱛᱚᱨᱟᱭᱮᱱᱟ᱾ ᱟᱫᱚ ᱡᱤᱨᱟᱹᱜ ᱢᱟᱦᱟ ᱥᱮᱴᱮᱨᱮᱱ ᱠᱷᱟᱱ ᱩᱱᱤ ᱫᱚ ᱥᱩᱱᱟᱜᱚᱜᱽ ᱨᱮ ᱵᱚᱞᱚ ᱠᱟᱛᱮ ᱪᱮᱴᱟᱜ ᱠᱚᱭ ᱮᱦᱚᱵ ᱮᱱᱟ᱾ ᱟᱨ ᱰᱷᱮᱨ ᱦᱚᱲ ᱩᱱᱤᱭᱟᱜ ᱠᱟᱛᱷᱟ ᱟᱸᱡᱚᱢ ᱠᱟᱛᱮ ᱦᱟᱦᱟᱲᱟ ᱮᱱᱛᱮ ᱢᱮᱢᱮᱱ ᱠᱚ ᱮᱦᱚᱵ ᱮᱱᱟ, "ᱱᱩᱭ ᱫᱚ ᱚᱠᱟ ᱠᱷᱚᱱ ᱱᱚᱣᱟ ᱠᱚᱭ ᱧᱟᱢ ᱟᱠᱟᱫᱟ? ᱟᱨ ᱱᱚᱣᱟ ᱟᱹᱠᱤᱞᱮ ᱮᱢ ᱚᱪᱚ ᱟᱠᱟᱱ? ᱱᱚᱣᱟ ᱵᱟᱝ ᱪᱮᱫ ᱠᱟᱱ? ᱟᱨ ᱩᱱᱤ ᱫᱚ ᱦᱟᱦᱟᱲᱟ ᱠᱟᱹᱢᱤ ᱠᱚ ᱦᱚᱸᱭ ᱠᱟᱹᱢᱤ ᱠᱟᱱᱟ᱾ ᱱᱩᱭ ᱫᱚ ᱪᱮᱫ ᱩᱱᱤ ᱠᱟᱴ ᱢᱤᱥᱛᱨᱤ ᱫᱚᱭ ᱵᱟᱝ ᱠᱟᱱᱟ? ᱱᱩᱭ ᱫᱚ ᱪᱮᱫ ᱢᱟᱹᱨᱤᱭᱟᱢ ᱨᱮᱱ ᱦᱚᱯᱚᱱ ᱫᱚᱭ ᱵᱟᱝ ᱠᱟᱱᱟ? ᱡᱟᱠᱚᱵ, ᱡᱳᱥᱮᱥ, ᱡᱤᱦᱩᱫᱟ ᱟᱨ ᱥᱤᱢᱚᱱ ᱛᱟᱠᱚ ᱨᱮᱱ ᱵᱚᱭᱦᱟ ᱫᱚᱭ ᱵᱟᱝ ᱠᱟᱱᱟ? ᱩᱱᱤ ᱨᱮᱱ ᱢᱤᱥᱨᱟ ᱛᱟᱠᱚ ᱫᱚ ᱪᱮᱫ ᱱᱚᱰᱮ ᱟᱵᱚ ᱛᱟᱞᱟᱨᱮ ᱵᱟᱹᱱᱩᱜ ᱠᱚᱣᱟ?" ᱱᱚᱝᱠᱟ ᱜᱮ ᱦᱚᱲ ᱠᱚᱫᱚ ᱡᱤᱥᱩ ᱤᱭᱟᱹᱛᱮ ᱢᱚᱱ ᱨᱮ ᱛᱟᱹᱠᱤᱡᱚᱜ ᱠᱚ ᱮᱦᱚᱵ ᱮᱱᱟ᱾ ᱩᱱᱨᱮ ᱡᱤᱥᱩᱭᱮ ᱢᱮᱛᱟᱫ ᱠᱚᱣᱟ, "ᱱᱤᱡ ᱟᱛᱳ, ᱱᱤᱡ ᱯᱮᱲᱟ, ᱟᱨ ᱱᱤᱡ ᱜᱷᱟᱨᱚᱸᱡᱽ ᱪᱷᱟᱰᱟ ᱥᱟᱱᱟᱢ ᱡᱟᱭᱜᱟ ᱨᱮᱜᱮ ᱱᱟᱹᱵᱤ ᱠᱚᱫᱚ ᱢᱟᱱᱚᱛ ᱠᱚ ᱧᱟᱢᱟ᱾" ᱚᱱᱟ ᱛᱟᱭᱚᱢ ᱛᱷᱚᱲᱟ ᱜᱟᱱ ᱨᱩᱜᱤ ᱠᱚᱭᱮ ᱪᱟᱯᱚ ᱠᱮᱫ ᱠᱚᱛᱮ ᱩᱱᱠᱩᱭᱮ ᱵᱩᱜᱤ ᱠᱮᱫ ᱠᱚᱣᱟ, ᱢᱮᱱᱠᱷᱟᱱ ᱚᱸᱰᱮ ᱫᱚ ᱡᱟᱦᱟᱱ ᱦᱟᱦᱟᱲᱟ ᱠᱟᱹᱢᱤ ᱵᱟᱭ ᱠᱟᱹᱢᱤ ᱞᱮᱫᱟ᱾ ᱟᱨ ᱦᱚᱲ ᱠᱚ ᱵᱟᱠᱚ ᱯᱟᱹᱛᱭᱟᱹᱣ ᱟᱫᱮ ᱛᱮ ᱩᱱᱤ ᱫᱚ ᱟᱹᱰᱤᱭᱮ ᱦᱟᱦᱟᱲᱟᱭᱮᱱᱟ᱾ ᱚᱱᱟ ᱛᱟᱭᱚᱢ ᱡᱤᱥᱩ ᱫᱚ ᱟᱛᱳ ᱟᱛᱳ ᱥᱮᱱ ᱠᱟᱛᱮ ᱦᱚᱲ ᱠᱚ ᱪᱮᱫ ᱟᱠᱚᱣᱟᱭ ᱮᱦᱚᱵ ᱮᱱᱟ᱾ ᱪᱮᱫ ᱟᱠᱚᱣᱮ ᱮᱦᱚᱵ ᱮᱱᱟ᱾ ᱵᱚᱱ ᱟᱸᱡᱚᱢᱮᱫ ᱠᱟᱱ ᱛᱟᱦᱮᱱᱟ, ᱟᱨ ᱚᱲᱟᱜ ᱛᱮᱫᱚ ᱵᱟᱢ ᱪᱟᱞᱟᱣ ᱫᱟᱲᱮᱭᱟᱜᱼᱟ, ᱚᱲᱟᱜ ᱛᱮ ᱟᱨ ᱵᱟᱢ ᱪᱟᱞᱟᱣ ᱫᱟᱲᱮᱭᱟᱜᱼᱟ᱾ ᱚᱱᱟ ᱨᱮᱭᱟᱜ ᱜᱮ ᱱᱚᱣᱟ ᱫᱚ ᱥᱟᱨᱮᱡ ᱦᱤᱥᱥᱟᱹ ᱠᱟᱱᱟ, ᱚᱠᱟᱴᱟᱜ ᱛᱮᱦᱮᱧ ᱵᱚᱱ ᱧᱮᱞ ᱮᱫᱟ᱾ ᱯᱨᱚᱵᱷᱩ ᱡᱤᱥᱩ ᱢᱟᱹᱥᱤ ᱫᱚ ᱟᱭᱢᱟ ᱦᱟᱦᱟᱲᱟ ᱠᱟᱹᱢᱤ ᱠᱚᱭ ᱥᱚᱫᱚᱨ ᱞᱮᱫᱟ᱾ ᱡᱟᱦᱟᱸ ᱴᱷᱮᱡ ᱜᱮ ᱪᱟᱞᱟᱜ ᱠᱟᱱ ᱛᱟᱦᱮᱱᱟ, ᱚᱸᱰᱮ ᱩᱱᱤ ᱫᱚ ᱢᱟᱱᱚᱛᱮ ᱧᱟᱢᱮᱫ ᱠᱟᱱ ᱛᱟᱦᱮᱱᱟ᱾ ᱢᱮᱱᱠᱷᱟᱱ ᱟᱯᱥᱳᱥ ᱨᱮᱭᱟᱜ ᱠᱟᱛᱷᱟ ᱠᱟᱱᱟ, ᱢᱤᱫᱴᱮᱡ ᱪᱤᱱᱛᱟᱹ ᱨᱮᱭᱟᱜ ᱵᱤᱥᱚᱭ ᱠᱟᱱᱟ ᱡᱮ ᱯᱨᱚᱵᱷᱩ ᱛᱤᱨᱮ ᱟᱭᱟᱜ ᱟᱛᱳ ᱛᱮᱭᱮ ᱪᱟᱞᱟᱣ ᱮᱱᱟ, ᱚᱸᱰᱮ ᱫᱚ ᱚᱱᱟ ᱪᱮᱫ ᱞᱮᱠᱟ ᱮᱴᱟᱜ ᱡᱟᱭᱜᱟ ᱨᱮ ᱢᱟᱱᱚᱛᱮ ᱧᱟᱢᱮᱫ ᱛᱟᱦᱮᱱᱟ, ᱵᱟᱭ ᱧᱟᱢ ᱞᱮᱫᱟ᱾ ᱪᱮᱫᱟᱜ ᱵᱟᱭ ᱧᱟᱢ ᱞᱮᱫᱟ ᱟᱨ ᱪᱮᱫ ᱦᱩᱭ ᱞᱮᱱᱟ? ᱪᱟᱞᱟᱣᱮᱱ ᱫᱚᱢ ᱵᱚᱱ ᱯᱟᱲᱦᱟᱣ ᱞᱮᱫᱟ ᱡᱮ ᱛᱤᱨᱮ ᱩᱱᱤ ᱚᱸᱰᱮ ᱪᱟᱞᱟᱣ ᱮᱱᱟ, ᱩᱱᱤᱭᱟᱜ ᱠᱟᱛᱷᱟ ᱚᱠᱟᱴᱟᱜ ᱩᱱᱤᱭ ᱯᱨᱚᱪᱟᱨ ᱞᱮᱫ, ᱩᱱᱤᱭᱟᱜ ᱯᱨᱚᱪᱟᱨ ᱛᱮᱠᱚ ᱦᱟᱦᱟᱲᱟᱭᱮᱱᱟ᱾ ᱩᱱᱤᱭᱟᱜ ᱯᱨᱚᱪᱟᱨ ᱛᱮᱠᱚ ᱦᱟᱦᱟᱲᱟᱭᱮᱱᱟ, ᱢᱮᱱᱠᱷᱟᱱ ᱩᱱᱤᱭᱟᱜ ᱯᱨᱚᱪᱟᱨ ᱨᱮᱫᱚ ᱵᱟᱠᱚ ᱯᱟᱹᱛᱭᱟᱹᱣ ᱞᱮᱱᱟ᱾ ᱢᱮᱱ ᱫᱚᱠᱚ ᱢᱮᱱ ᱞᱮᱫ ᱜᱮᱭᱟ, ᱱᱩᱭ ᱪᱮᱫ ᱞᱮᱠᱟᱛᱮ ᱜᱟᱞᱢᱟᱨᱟᱜ ᱠᱟᱱᱟᱭ, ᱱᱩᱭ ᱪᱮᱫ ᱞᱮᱠᱟᱛᱮ ᱨᱚᱲᱮᱫ ᱠᱟᱱ, ᱟᱹᱭᱫᱟᱹᱨᱤ ᱥᱟᱞᱟᱜ, ᱚᱫᱷᱤᱠᱟᱨ ᱥᱟᱞᱟᱜ ᱚᱠᱟᱴᱟᱜ ᱮ ᱨᱚᱲᱮᱫ ᱠᱟᱱ, ᱚᱱᱠᱟ ᱫᱚ ᱟᱵᱚ ᱠᱚᱨᱮ ᱢᱩᱫᱽᱨᱮ ᱚᱠᱚᱭ ᱡᱤᱦᱩᱫᱤ ᱜᱩᱨᱩ ᱠᱚ ᱢᱮᱱᱟᱜ ᱠᱚ, ᱩᱱᱠᱩ ᱫᱚ ᱵᱟᱠᱚ ᱨᱚᱲ ᱫᱟᱲᱮᱭᱟᱜᱼᱟ᱾ ᱩᱱᱟᱹᱜ ᱢᱚᱡᱽ ᱮ ᱨᱚᱲ ᱮᱫᱟ᱾ ᱢᱮᱱᱠᱷᱟᱱ ᱮᱱ ᱨᱮᱦᱚᱸ ᱩᱱᱤᱭᱟᱜ ᱠᱟᱛᱷᱟ ᱨᱮ, ᱩᱱᱤᱭᱟᱜ ᱯᱨᱚᱪᱟᱨ ᱨᱮ ᱵᱟᱠᱚ ᱯᱟᱹᱛᱭᱟᱹᱣ ᱞᱮᱱᱟ᱾ ᱢᱤᱫ ᱞᱮᱠᱟᱛᱮ ᱵᱚᱱ ᱧᱮᱞ ᱞᱮᱫᱟ ᱡᱮ ᱩᱱᱤᱭᱟᱜ ᱯᱨᱚᱪᱟᱨ ᱛᱮᱠᱚ ᱦᱟᱦᱟᱲᱟ ᱚᱪᱚ ᱞᱮᱱᱟ᱾ ᱛᱤᱦᱤᱧ ᱚᱱᱟ ᱠᱷᱚᱡ ᱞᱟᱦᱟ ᱥᱮᱫ ᱵᱚᱱ ᱧᱮᱞᱟ᱾ ᱮᱠᱮᱱ ᱩᱱᱤᱭᱟᱜ ᱯᱨᱚᱪᱟᱨ ᱢᱚᱛᱚ ᱛᱮ ᱩᱱᱠᱩ ᱠᱚ ᱦᱟᱦᱟᱲᱟᱭᱮᱱᱟ ᱥᱮ, ᱱᱚᱰᱮ ᱢᱤᱫᱴᱮᱡ ᱥᱚᱵᱫ ᱦᱮᱱᱟᱜᱼᱟ, ᱚᱠᱟᱴᱟᱜ ᱫᱚᱵᱚᱱ ᱧᱟᱢ ᱮᱫᱟ, ᱛᱩᱨᱩᱭ ᱦᱟᱹᱴᱤᱧ ᱨᱮᱱᱟᱜ 3 ᱠᱟᱹᱞᱤ ᱨᱮ, ᱢᱩᱪᱟᱹᱫ ᱨᱮ ᱚᱱᱟ ᱚᱞ ᱠᱟᱱᱟ, ᱩᱱᱠᱩ ᱫᱚ ᱡᱤᱥᱩ ᱵᱟᱵᱚᱛ ᱨᱮ, ᱡᱤᱥᱩ ᱤᱭᱟᱹᱛᱮ ᱢᱚᱱ ᱨᱮ ᱠᱚ ᱛᱟᱹᱠᱤᱡ ᱮᱱᱟ᱾ ᱛᱟᱹᱠᱤᱡᱚᱜ ᱠᱚ ᱮᱦᱚᱵ ᱮᱱᱟ᱾ ᱟᱫᱚ ᱢᱤᱫ ᱞᱮᱠᱟᱛᱮ ᱩᱱᱤᱭᱟᱜ ᱯᱨᱚᱪᱟᱨ ᱠᱚ ᱟᱸᱡᱚᱢ ᱠᱮᱫᱟ, ᱢᱮᱱᱠᱷᱟᱱ ᱛᱤᱨᱮ ᱚᱱᱟ ᱯᱨᱚᱪᱟᱨ ᱨᱮ ᱵᱟᱠᱚ ᱯᱟᱹᱛᱭᱟᱹᱣᱟᱜ ᱠᱟᱱᱟ, ᱚᱱᱟ ᱯᱨᱚᱪᱟᱨ ᱨᱮ ᱯᱟᱹᱛᱭᱟᱹᱣ ᱠᱟᱛᱮ ᱩᱱᱠᱩ ᱫᱚ ᱡᱟᱭᱡᱩᱜᱽ ᱡᱤᱭᱚᱱ ᱠᱚ ᱧᱟᱢ ᱠᱮᱭᱟ, ᱚᱱᱟ ᱫᱚ ᱵᱟᱠᱚ ᱯᱟᱹᱛᱭᱟᱹᱣ ᱞᱮᱱᱟ᱾ ᱩᱱᱤᱭᱟᱜ ᱠᱟᱛᱷᱟ ᱨᱮ ᱢᱚᱱᱮ ᱵᱟᱠᱚ ᱞᱟᱜᱟᱣ ᱞᱮᱫᱟ᱾ ᱟᱨᱤᱧ ᱨᱚᱲ ᱢᱩᱪᱟᱹᱫ ᱮᱫᱟ, ᱡᱩᱫᱤ ᱵᱚᱱ ᱫᱤᱥᱟᱹᱭᱮᱫ ᱠᱟᱱ ᱠᱷᱟᱡ, ᱵᱷᱟᱜᱮ ᱥᱚᱢᱵᱟᱫ ᱫᱚ ᱵᱷᱟᱜᱮ ᱜᱮᱭᱟ, ᱪᱟᱦᱮ ᱫᱷᱟᱹᱨᱛᱤ ᱨᱮᱱ ᱦᱚᱲ ᱚᱱᱟ ᱨᱮᱠᱚ ᱯᱟᱹᱛᱭᱟᱹᱣ ᱥᱮ ᱵᱟᱠᱚ ᱯᱟᱹᱛᱭᱟᱹᱣ, ᱚᱱᱟ ᱨᱮᱠᱚ ᱢᱟᱹᱞᱩᱢᱚᱜ ᱥᱮ ᱵᱟᱠᱚ ᱢᱟᱹᱞᱩᱢᱚᱜ, ᱵᱷᱟᱜᱮ ᱥᱚᱢᱵᱟᱫ ᱫᱚ ᱵᱷᱟᱜᱮ ᱜᱮᱭᱟ ᱟᱨ ᱵᱷᱟᱜᱮ ᱥᱚᱢᱵᱟᱫ ᱫᱚ ᱡᱤᱭᱚᱱᱮ ᱵᱚᱫᱚᱞ ᱫᱟᱲᱮᱭᱟᱜ ᱞᱮᱠᱟ ᱫᱟᱲᱮ ᱫᱚ ᱚᱱᱟᱨᱮ ᱢᱮᱱᱟᱜᱼᱟ᱾ ᱛᱤᱨᱮ ᱟᱵᱚ ᱵᱚᱱ ᱟᱸᱡᱚᱢ ᱫᱟ ᱵᱷᱟᱜᱮ ᱥᱚᱢᱵᱟᱫ, ᱪᱮᱫ ᱨᱮᱸᱜᱮᱡ ᱥᱟᱞᱟᱜ ᱵᱚᱱ ᱟᱸᱡᱚᱢᱮᱫ ᱠᱟᱱ ᱜᱮᱭᱟ? ᱡᱩᱫᱤ ᱵᱚᱱ ᱟᱸᱡᱚᱢᱮᱫ ᱠᱟᱱ ᱠᱷᱟᱡ ᱢᱟ ᱟᱹᱰᱤ ᱵᱷᱟᱜᱮ, ᱡᱩᱫᱤ ᱵᱟᱵᱚᱱ ᱟᱸᱡᱚᱢᱮᱫ ᱠᱟᱱ ᱠᱷᱟᱡ ᱛᱚᱵᱮ ᱫᱚ ᱢᱤᱫᱴᱮᱡ ᱪᱤᱱᱛᱟᱹ ᱨᱮᱭᱟᱜ ᱵᱤᱥᱚᱭ ᱠᱟᱱᱟ᱾ ᱩᱱᱤᱭᱟᱜ ᱯᱨᱚᱪᱟᱨ ᱛᱮᱠᱚ ᱛᱟᱹᱠᱤᱡ ᱮᱱᱟ᱾ ᱛᱮᱦᱮᱧ ᱵᱚᱱ ᱧᱮᱞᱟ ᱩᱱᱤᱭᱟᱜ ᱵᱮᱠᱛᱤᱛᱣᱚ ᱠᱟᱨᱚᱱ ᱛᱮ ᱩᱱᱠᱩ ᱫᱚᱠᱚ ᱛᱟᱹᱠᱤᱡ ᱮᱱᱟ᱾ ᱦᱤᱱᱫᱤ ᱛᱮᱫᱚ ᱵᱮᱠᱛᱤᱛᱣᱚ ᱠᱚ ᱢᱮᱛᱟᱜᱼᱟ, ᱵᱟᱹᱧ ᱵᱟᱲᱟᱭᱟ ᱦᱚᱲ ᱛᱮᱫᱚ ᱪᱮᱫ ᱠᱚ ᱢᱮᱛᱟᱜᱼᱟ, ᱢᱮᱱᱠᱷᱟᱱ ᱡᱟᱦᱟᱸᱭ ᱦᱚᱲᱮᱢ ᱧᱮᱞᱮᱭᱟ, ᱚ, ᱱᱩᱭ ᱫᱚ ᱚᱱᱠᱟᱱ ᱦᱚᱲ ᱠᱟᱱᱟᱭ, ᱢᱤᱫᱴᱮᱡ ᱯᱟᱨᱥᱚᱱᱟᱞᱤᱴᱤ, ᱢᱤᱫᱴᱮᱡ ᱵᱮᱠᱛᱤᱛᱣᱚ, ᱯᱨᱚᱵᱷᱩ ᱡᱤᱥᱩ ᱢᱟᱥᱤᱭᱟᱜ ᱚᱠᱟᱴᱟᱜ ᱵᱮᱠᱛᱤᱛᱣᱚ ᱛᱟᱦᱮᱸ ᱠᱟᱱᱟ, ᱯᱟᱨᱥᱚᱱᱟᱞᱤᱴᱤ ᱛᱟᱦᱮᱸ ᱠᱟᱱᱟ, ᱪᱮᱫ ᱞᱮᱠᱟᱱᱤᱡ ᱦᱚᱲᱮ ᱛᱟᱦᱮᱸ ᱠᱟᱱᱟ, ᱚᱱᱟ ᱛᱮᱠᱚ ᱛᱟᱹᱠᱤᱡ ᱮᱱᱟ᱾ ᱮᱱᱛᱮ ᱵᱟᱠᱚ ᱯᱟᱹᱛᱭᱟᱹᱜ ᱠᱟᱱᱟ᱾ ᱮᱱᱛᱮ ᱩᱱᱠᱩ ᱫᱚ ᱱᱚᱣᱟ ᱵᱟᱠᱚ ᱢᱟᱱᱟᱣ ᱮᱫᱟ ᱡᱮ ᱱᱚᱣᱟ ᱱᱟᱥᱨᱟᱛ ᱟᱛᱳ ᱨᱮᱱ ᱦᱚᱲ ᱱᱚᱝᱠᱟᱭ ᱪᱤᱠᱟ ᱫᱟᱲᱮᱭᱟᱜᱼᱟ, ᱱᱚᱰᱮᱱᱤᱡ ᱦᱚᱲ ᱚᱱᱠᱟᱱᱤᱡ ᱦᱚᱲ ᱠᱟᱱᱟᱭ᱾ ᱟᱫᱚ ᱫᱮᱞᱟ ᱵᱚᱱ ᱧᱮᱞᱟ ᱪᱮᱫ ᱮ ᱢᱮᱱ ᱮᱫᱟ᱾ ᱛᱮᱥᱟᱨ ᱠᱟᱹᱞᱤ ᱨᱮ ᱢᱮᱱᱫᱟᱭ, "ᱱᱩᱭ ᱫᱚ ᱪᱮᱫ ᱩᱱᱤ ᱠᱟᱴ ᱢᱤᱥᱛᱨᱤ ᱫᱚᱭ ᱵᱟᱝ ᱠᱟᱱᱟ? ᱱᱩᱭ ᱫᱚ ᱪᱮᱫ ᱢᱟᱨᱤᱭᱟᱢ ᱨᱮᱱ ᱦᱚᱯᱚᱱ ᱫᱚᱭ ᱵᱟᱝ ᱠᱟᱱᱟ?" ᱟᱨ ᱱᱩᱭ ᱨᱮᱱ ᱵᱚᱭᱦᱟ ᱠᱚ ᱵᱟᱵᱚᱛ ᱨᱮ ᱚᱸᱰᱮ ᱠᱚ ᱜᱟᱞᱢᱟᱨᱟᱜ ᱠᱟᱱᱟ, "ᱩᱱᱤ ᱫᱚ ᱵᱟᱝ ᱠᱟᱱᱛᱮ?" ᱢᱤᱫ ᱞᱮᱠᱟᱛᱮ ᱵᱚᱱ ᱧᱮᱞ ᱞᱮᱠᱷᱟᱡ ᱱᱚᱰᱮ ᱪᱮᱫ ᱦᱩᱭᱩᱜ ᱠᱟᱱᱟ? ᱚᱸᱰᱮᱱ ᱠᱚ ᱦᱚᱲ ᱯᱨᱚᱵᱷᱩ ᱡᱤᱥᱩ ᱢᱟᱥᱤᱭᱟᱜ ᱜᱷᱟᱨᱚᱸᱡᱽ ᱵᱟᱵᱚᱛ ᱛᱮ ᱚᱠᱟᱴᱟᱜ ᱠᱚ ᱵᱟᱰᱟᱭᱟ, ᱩᱱᱠᱩ ᱠᱚ ᱦᱩᱫᱤᱥ ᱫᱟ, "ᱟᱞᱮ ᱫᱚ ᱡᱚᱛᱚᱣᱟᱜ ᱞᱮ ᱵᱟᱰᱟᱭᱟ᱾" ᱩᱱᱠᱩ ᱠᱚ ᱦᱩᱫᱤᱥ ᱫᱟ ᱟᱨ ᱠᱚ ᱢᱮᱱ ᱫᱟ, ᱩᱱᱠᱩ ᱠᱚ ᱦᱩᱫᱤᱥ ᱠᱮᱫᱟ ᱡᱮ, ᱛᱤᱱᱟᱹᱜ ᱵᱟᱰᱟᱭ ᱨᱮᱭᱟᱜ ᱡᱟᱹᱨᱩᱲ ᱢᱮᱱᱟᱜᱼᱟ, ᱚᱱᱟ ᱫᱚ ᱡᱚᱛᱚ ᱜᱮᱞᱮ ᱵᱟᱰᱟᱭᱟ᱾ ᱮᱱᱛᱮ ᱩᱱᱠᱩ ᱫᱚ ᱠᱟᱹᱴᱤᱡ ᱠᱷᱚᱡ ᱠᱚ ᱧᱮᱞ ᱞᱮᱫᱮᱭᱟ, ᱯᱟᱥᱮᱡ ᱠᱟᱹᱴᱤᱡ ᱠᱷᱚᱡ ᱩᱱᱤ ᱠᱚ ᱧᱮᱞ ᱞᱮᱫᱮᱭᱟ ᱥᱠᱩᱞ ᱪᱟᱞᱟᱜ ᱦᱤᱡᱩᱜ, ᱟᱨ ᱟᱡ ᱨᱮᱱ ᱛᱤᱱᱟᱹᱜ ᱜᱟᱛᱮ ᱠᱚ ᱛᱟᱦᱮᱸ ᱠᱟᱱᱟ, ᱩᱱᱠᱩ ᱥᱟᱶᱛᱮ ᱜᱟᱛᱮᱜ᱾ ᱠᱟᱹᱴᱤᱡ ᱨᱮ ᱟᱭᱢᱟ ᱜᱤᱫᱽᱨᱟᱹ ᱚᱠᱟᱨᱮ ᱟᱛᱳ ᱠᱚᱨᱮ ᱢᱤᱫ ᱛᱮᱠᱚ ᱜᱟᱛᱮᱜᱼᱟ, ᱩᱱᱤ ᱫᱚᱠᱚ ᱧᱮᱞ ᱞᱮᱫᱮᱭᱟ ᱜᱟᱛᱮ ᱚᱠᱛᱮ ᱥᱮ ᱥᱠᱩᱞ ᱪᱟᱞᱟᱜ ᱚᱠᱛᱮ ᱥᱮ ᱯᱟᱥᱮᱡ ᱡᱟᱦᱟᱸ ᱥᱮᱫ ᱨᱮ ᱩᱱᱤ ᱡᱟᱦᱟᱱᱟᱜ ᱜᱮ ᱪᱤᱠᱟᱹᱭᱮᱫ ᱠᱟᱱ ᱛᱟᱦᱮᱱᱟ, ᱡᱤᱥᱩ ᱛᱤᱨᱮ ᱠᱟᱹᱴᱤᱡ ᱮ ᱛᱟᱦᱮᱸ ᱠᱟᱱᱟ, ᱵᱟᱞᱮ ᱜᱤᱫᱽᱨᱟᱹ ᱠᱷᱚᱱ ᱛᱷᱚᱲᱟ ᱜᱟᱱ ᱥᱚᱢᱚᱡᱽᱫᱟᱨ ᱦᱩᱭᱱᱟ, ᱛᱷᱚᱲᱟ ᱜᱟᱱ ᱦᱟᱨᱟᱭᱮᱱᱟ᱾ ᱩᱱᱤ ᱵᱟᱵᱚᱫ ᱛᱮ ᱩᱱᱤ ᱚᱠᱟ ᱴᱷᱮᱡ ᱥᱤᱠᱷᱱᱟᱹᱛ ᱮ ᱧᱟᱢ ᱠᱟᱫᱟ, ᱚᱠᱟ ᱴᱷᱮᱡ ᱩᱱᱤ ᱫᱚ ᱥᱤᱠᱪᱷᱟᱭ ᱧᱟᱢ ᱟᱠᱟᱫᱟ, ᱢᱤᱢᱤᱫ ᱡᱤᱱᱤᱥ ᱩᱱᱠᱩ ᱫᱚᱠᱚ ᱵᱟᱰᱟᱭ ᱠᱟᱱ ᱛᱟᱦᱮᱱᱟ᱾ ᱟᱨ ᱚᱱᱟ ᱤᱭᱟᱹᱛᱮ ᱡᱤᱥᱩ ᱵᱟᱵᱚᱫ ᱨᱮ ᱩᱱᱠᱩᱣᱟᱜ ᱦᱩᱫᱤᱥ ᱫᱚ ᱱᱚᱣᱟ ᱜᱮ ᱛᱟᱦᱮᱸ ᱠᱟᱱᱟ ᱡᱮ ᱡᱤᱥᱩ ᱫᱚ ᱮᱴᱟᱜ ᱦᱚᱲ ᱠᱚ ᱞᱮᱠᱟ ᱥᱟᱫᱷᱟᱨᱚᱱ ᱦᱚᱲ ᱠᱟᱱᱟᱭ᱾ ᱱᱩᱭ ᱦᱚᱸ ᱥᱟᱢᱟᱱᱱᱚ ᱜᱮᱭᱟᱭ, ᱮᱴᱟᱜ ᱦᱚᱲ ᱞᱮᱠᱟ ᱜᱮ ᱱᱩᱭ ᱦᱚᱸ ᱥᱟᱫᱷᱟᱨᱚᱱ ᱦᱚᱲ ᱠᱟᱱᱟᱭ᱾ ᱩᱱᱤᱭᱟᱜ ᱚᱠᱟᱴᱟᱜ ᱫᱷᱟᱱᱫᱟ ᱛᱟᱦᱮᱸ ᱠᱟᱱ ᱛᱟᱭᱟ, ᱩᱱᱤᱭᱟᱜ ᱚᱠᱟᱴᱟᱜ ᱵᱤᱡᱽᱱᱮᱥ ᱛᱟᱦᱮᱸ ᱠᱟᱱ ᱛᱟᱭᱟ, ᱠᱟᱴ ᱢᱤᱥᱛᱨᱤ ᱨᱮᱭᱟᱜ ᱠᱟᱹᱢᱤ ᱠᱟᱱ ᱛᱟᱦᱮᱱᱟ, ᱚᱱᱟ ᱵᱟᱵᱚᱫ ᱛᱮ ᱵᱟᱰᱟᱭ ᱠᱟᱱ ᱛᱟᱦᱮᱱᱟ᱾ ᱦᱚᱲ ᱱᱚᱰᱮ ᱠᱚ ᱢᱮᱱᱫᱟ ᱟᱨ ᱠᱚ ᱜᱟᱞᱢᱟᱨᱟᱜ ᱠᱟᱱᱟ, ᱱᱚᱰᱮ ᱠᱚ ᱢᱮᱱᱫᱟ ᱡᱮ ᱪᱮᱫ ᱩᱱᱤ ᱫᱚ, ᱛᱤᱨᱮ ᱡᱤᱥᱩ ᱵᱟᱵᱚᱫ ᱨᱮᱠᱚ ᱜᱟᱞᱢᱟᱨᱟᱣ ᱫᱟ ᱟᱨ ᱠᱚ ᱢᱮᱱᱫᱟ, "ᱱᱩᱭ ᱫᱚ ᱪᱮᱫ ᱢᱟᱨᱤᱭᱟᱢ ᱨᱮᱱ ᱦᱚᱯᱚᱱ ᱫᱚᱭ ᱵᱟᱝ ᱠᱟᱱᱟ?" ᱢᱤᱫᱴᱮᱡ ᱟᱹᱰᱤ ᱢᱟᱨᱟᱝ ᱦᱩᱫᱤᱥ ᱨᱮᱭᱟᱜ ᱠᱟᱛᱷᱟ ᱠᱟᱱᱟ ᱱᱚᱰᱮ᱾ ᱛᱤᱨᱮ ᱢᱮᱱᱫᱟ, ᱱᱩᱭ ᱫᱚ ᱪᱮᱫ ᱢᱟᱹᱨᱤᱭᱟᱹᱢ ᱨᱮᱱ ᱦᱚᱯᱚᱱ ᱫᱚᱭ ᱵᱟᱝ ᱠᱟᱱᱟ? ᱢᱮᱛᱟᱜ ᱢᱮ, generally, ᱥᱟᱢᱟᱱᱱᱚᱛᱟ, ᱚᱭᱥᱮ ᱵᱚᱱ ᱧᱮᱞ ᱞᱮᱠᱷᱟᱱ ᱡᱮ ᱥᱚᱢᱟᱡᱽ ᱨᱮ ᱩᱱ ᱚᱠᱛᱮ ᱡᱟᱦᱟᱸᱭ ᱜᱮ ᱡᱩᱫᱤ ᱦᱚᱯᱚᱱ ᱠᱟᱱ ᱠᱷᱟᱡ, ᱩᱱᱤ ᱵᱟᱵᱚᱛ ᱨᱮᱠᱚ ᱜᱟᱞᱢᱟᱨᱟᱜ ᱠᱷᱟᱡ, ᱛᱚ ᱵᱟᱵᱟ ᱥᱟᱶᱛᱮ ᱠᱚ ᱡᱚᱲᱟᱣᱮᱭᱟ᱾ ᱦᱚᱲ ᱠᱚ ᱜᱟᱞᱢᱟᱨᱟᱣᱟ᱾ ᱡᱩᱫᱤ ᱤᱧ ᱵᱟᱵᱚᱛ ᱨᱮ ᱡᱟᱦᱟᱸᱭ ᱠᱚ ᱜᱟᱞᱢᱟᱨᱟᱜ ᱠᱷᱟᱱ, ᱛᱚᱵᱮ ᱫᱚᱠᱚ ᱢᱮᱱᱟ, "ᱱᱩᱭ ᱫᱚ ᱪᱮᱫ, ᱥᱟᱠᱷᱟᱨᱤᱭᱟ ᱨᱮᱱ, ᱥᱟᱠᱷᱟᱨᱤᱭᱟ ᱨᱮᱱ ᱦᱚᱯᱚᱱ ᱫᱚᱭ ᱵᱟᱝ ᱠᱟᱱᱟ?" ᱚᱱᱠᱟ ᱠᱚ ᱜᱟᱞᱢᱟᱨᱟᱣᱟ᱾ ᱤᱧ ᱵᱟᱵᱟᱣᱟᱜ ᱧᱩᱛᱩᱢ ᱦᱟᱛᱟᱣ ᱠᱟᱛᱮ ᱠᱚ ᱜᱟᱞᱢᱟᱨᱟᱣᱟ᱾ ᱢᱮᱱᱠᱷᱟᱱ ᱱᱚᱰᱮ ᱪᱮᱫ ᱠᱚ ᱜᱟᱞᱢᱟᱨᱟᱜ ᱠᱟᱱᱟ? ᱪᱮᱫ ᱠᱚ ᱢᱮᱱᱫᱟ? ᱱᱩᱭ ᱫᱚ ᱪᱮᱫ ᱢᱟᱹᱨᱤᱭᱟᱹᱢ ᱨᱮᱱ ᱦᱚᱯᱚᱱ ᱫᱚᱭ ᱵᱟᱝ ᱠᱟᱱᱟ? ᱜᱚᱜᱚᱣᱟᱜ ᱧᱩᱛᱩᱢ ᱠᱚ ᱦᱟᱛᱟᱣ ᱮᱫᱟ᱾ ᱠᱟᱨᱚᱱ ᱛᱟᱦᱮᱸ ᱠᱟᱱᱟ ᱢᱤᱫᱴᱮᱡ᱾ ᱯᱨᱚᱵᱷᱩ ᱡᱤᱥᱩ ᱢᱟᱹᱥᱤ ᱚᱠᱟᱴᱟᱜ ᱜᱷᱟᱨᱚᱸᱡᱽ ᱨᱮ ᱦᱟᱨᱟᱭᱮᱱᱟ, ᱪᱮᱫ ᱞᱮᱠᱟᱛᱮ ᱦᱟᱨᱟᱭᱮᱱᱟ, ᱚᱱᱟ ᱵᱟᱵᱚᱛ ᱨᱮ ᱥᱚᱢᱟᱡᱽ ᱨᱮ ᱟᱭᱢᱟ ᱞᱮᱠᱟᱱᱟᱜ ᱥᱟᱣᱟᱞ ᱛᱟᱦᱮᱸ ᱠᱟᱱᱟ, ᱠᱩᱠᱞᱤᱭᱟᱜ ᱛᱟᱦᱮᱸ ᱠᱟᱱᱟ᱾ ᱟᱨ ᱩᱱᱤ ᱵᱟᱵᱚᱛ ᱨᱮ ᱢᱤᱫᱴᱮᱡ ᱵᱟᱹᱲᱤᱡ ᱦᱩᱫᱤᱥ ᱢᱚᱱᱮ ᱨᱮ ᱛᱟᱦᱮᱸ ᱠᱟᱱ ᱛᱟᱠᱚᱣᱟ ᱟᱭᱢᱟ ᱦᱚᱲᱟᱜ᱾ ᱟᱨ ᱚᱱᱟ ᱤᱭᱟᱹᱛᱮ ᱩᱱᱠᱩ ᱫᱚ ᱡᱤᱥᱩ ᱵᱟᱵᱚᱛ ᱨᱮ ᱵᱟᱵᱟᱣᱟᱜ ᱧᱩᱛᱩᱢ ᱦᱟᱛᱟᱣ ᱠᱟᱛᱮ ᱫᱚ ᱵᱟᱠᱚ ᱜᱟᱞᱢᱟᱨᱟᱜ ᱠᱟᱱᱟ᱾ ᱜᱚᱜᱚᱣᱟᱜ ᱧᱩᱛᱩᱢ ᱠᱚ ᱦᱟᱛᱟᱣ ᱮᱫᱟ ᱟᱨ ᱜᱚᱜᱚᱣᱟᱜ ᱧᱩᱛᱩᱢ ᱛᱮᱠᱚ ᱡᱚᱲᱟᱣ ᱤᱫᱤ ᱠᱟᱱᱟ᱾ ᱟᱭᱢᱟ ᱡᱟᱭᱜᱟ ᱨᱮᱵᱚᱱ ᱯᱟᱲᱦᱟᱣ ᱞᱮᱠᱷᱟᱡ ᱚᱱᱠᱟᱱᱟᱜ ᱠᱟᱛᱷᱟ ᱵᱟᱰᱟᱭ ᱧᱟᱢᱚᱜ ᱠᱟᱱᱟ᱾ ᱩᱱᱠᱩ ᱫᱚ ᱯᱨᱚᱵᱷᱩ ᱡᱤᱥᱩ ᱢᱟᱹᱥᱤ ᱨᱮᱱ ᱜᱚᱜᱚ, ᱚᱠᱚᱭ ᱫᱚ ᱢᱟᱹᱨᱤᱭᱟᱹᱢ ᱮ ᱛᱟᱦᱮᱸ ᱠᱟᱱ, ᱩᱱᱠᱩ ᱫᱚ, ᱩᱱᱤ ᱫᱚ ᱢᱤᱫᱴᱮᱡ ᱡᱩᱫᱟᱹ ᱞᱮᱠᱟᱱᱤᱡ ᱜᱚᱜᱚ ᱛᱟᱦᱮᱸ ᱠᱟᱱᱟ᱾ ᱚᱱᱟ ᱵᱟᱵᱚᱛ ᱛᱮ ᱟᱨ ᱢᱤᱫᱴᱮᱡ, ᱩᱱᱤ ᱫᱚ ᱵᱟᱹᱲᱤᱡ ᱜᱚᱜᱚ ᱠᱟᱱᱟᱭ, ᱚᱱᱠᱟ ᱦᱩᱫᱤᱥ ᱛᱮ ᱩᱱᱠᱩ ᱫᱚᱠᱚ ᱨᱚᱲᱮᱫ ᱠᱟᱱ ᱛᱟᱦᱮᱱᱟ ᱩᱱ ᱚᱠᱛᱮ ᱨᱮ᱾ ᱟᱨ ᱚᱱᱟ ᱤᱭᱟᱹᱛᱮ ᱠᱚ ᱢᱮᱱ ᱠᱮᱫᱟ ᱡᱮ, "ᱪᱮᱫ ᱱᱩᱭ ᱫᱚ ᱢᱟᱹᱨᱤᱭᱟᱹᱢ ᱨᱮᱱ ᱦᱚᱯᱚᱱ ᱫᱚᱭ ᱵᱟᱝ ᱠᱟᱱᱟ? ᱢᱟᱹᱨᱤᱭᱟᱹᱢ ᱨᱮᱱ ᱦᱚᱯᱚᱱ ᱫᱚᱭ ᱵᱟᱝ ᱠᱟᱱᱟ?" ᱡᱚᱦᱚᱱ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 8 ᱦᱟᱹᱴᱤᱧ ᱨᱮ ᱟᱨ ᱚᱱᱟ ᱨᱮᱭᱟᱜ 41 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱱᱚᱝᱠᱟᱭ ᱚᱞ ᱠᱟᱱᱟ, "ᱟᱯᱮ ᱫᱚ ᱟᱯᱮ ᱨᱮᱱ ᱵᱟᱵᱟ ᱚᱠᱚᱭ ᱠᱟᱹᱢᱤ ᱠᱟᱱ, ᱟᱯᱮ ᱦᱚᱸ ᱚᱱᱟ ᱜᱮᱯᱮ ᱠᱟᱹᱢᱤ ᱠᱟᱱᱟ᱾" ᱩᱱᱠᱩ ᱫᱚ ᱡᱤᱥᱩ ᱠᱚ ᱢᱮᱛᱟ ᱫᱮᱭᱟ, "ᱞᱚᱴ ᱜᱷᱩᱴᱤ ᱨᱮ ᱫᱚ ᱵᱟᱞᱮ ᱡᱟᱱᱟᱢ ᱟᱠᱟᱱᱟ᱾" ᱛᱤᱨᱮᱠᱚ ᱢᱮᱱᱫᱟ, "ᱟᱞᱮ ᱫᱚ ᱞᱚᱴ ᱜᱷᱩᱴᱤ ᱨᱮᱫᱚ ᱵᱟᱞᱮ ᱡᱟᱱᱟᱢ ᱠᱟᱱᱟ", ᱛᱚᱵᱮ indirectly ᱩᱱᱠᱩ ᱫᱚ ᱪᱮᱫ ᱠᱚ ᱢᱮᱢᱮᱱ ᱠᱚ ᱢᱮᱱᱮᱫ ᱠᱟᱱ ᱛᱟᱦᱮᱱᱟ, ᱡᱮ ᱟᱢ ᱫᱚ ᱞᱚᱴ ᱜᱷᱩᱴᱤ ᱤᱭᱟᱹᱛᱮ ᱟᱢ ᱫᱚᱢ ᱡᱟᱱᱟᱢ ᱠᱟᱱᱟ᱾ ᱮᱱᱛᱮ ᱠᱩᱸᱣᱟᱨᱤ ᱜᱮ ᱛᱟᱦᱮᱸ ᱠᱟᱱᱟᱭ ᱢᱟᱹᱨᱤᱭᱟᱢ ᱫᱚ, ᱟᱨ ᱩᱱᱨᱮ ᱵᱷᱟᱹᱨᱛᱤ ᱦᱚᱲᱢᱚᱭ ᱧᱟᱢ ᱞᱮᱫᱟ᱾ ᱟᱵᱚ ᱵᱚᱱ ᱵᱟᱰᱟᱭᱟ, ᱵᱟᱭᱵᱮᱞ ᱨᱮᱵᱚᱱ ᱯᱟᱲᱦᱟᱣ ᱫᱟ, ᱥᱚᱱᱚᱛ ᱡᱤᱣᱤ ᱦᱚᱛᱮ ᱛᱮ ᱱᱚᱣᱟ ᱡᱤᱭᱚᱱ ᱫᱚ, ᱡᱤᱥᱩ ᱢᱟᱹᱥᱤᱭᱟᱜ ᱚᱠᱟᱴᱟᱜ ᱡᱤᱭᱚᱱ ᱵᱮᱱᱟᱣ ᱞᱮᱱ, ᱚᱱᱟ ᱫᱚ ᱥᱚᱱᱚᱛ ᱡᱤᱣᱤ ᱦᱚᱛᱮ ᱛᱮ ᱵᱮᱱᱟᱣ ᱞᱮᱱᱟ᱾ ᱢᱮᱱᱠᱷᱟᱱ ᱩᱱ ᱚᱠᱛᱮ ᱨᱮᱱ ᱥᱚᱢᱟᱡᱽ ᱨᱮᱱ ᱦᱚᱲ ᱱᱚᱝᱠᱟ ᱠᱚ ᱥᱟᱯᱷᱟ ᱥᱟᱹᱯᱷᱤ ᱫᱚ ᱵᱟᱠᱚ ᱢᱮᱱᱫᱟ ᱡᱮ ᱟᱢ ᱜᱚᱜᱚ ᱫᱚ ᱱᱚᱝᱠᱟ ᱜᱮᱭᱟ, ᱢᱮᱱᱠᱷᱟᱱ ᱪᱮᱫ ᱠᱚ ᱢᱮᱱᱫᱟ? ᱞᱚᱴ ᱜᱷᱩᱴᱤ ᱨᱮᱫᱚ ᱵᱟᱞᱮ ᱡᱟᱱᱟᱢ ᱟᱠᱟᱱᱟ᱾ ᱮᱱᱛᱮ ᱡᱤᱥᱩ ᱫᱚ ᱥᱟᱹᱨᱤᱭᱟᱜ ᱩᱱᱠᱩ ᱥᱟᱢᱟᱝ ᱨᱮ ᱜᱟᱞᱢᱟᱨᱟᱜ ᱠᱟᱱ ᱛᱟᱦᱮᱱᱟ, ᱟᱯᱮ ᱫᱚ ᱤᱥᱥᱚᱨ ᱵᱟᱵᱟ ᱵᱟᱯᱮ ᱵᱚᱛᱚᱨᱟᱭ ᱠᱟᱱᱟ, ᱟᱯᱮ ᱫᱚ ᱚᱠᱚᱭ ᱥᱚᱭᱛᱟᱱ ᱠᱟᱱᱟ ᱩᱱᱤ ᱵᱟᱵᱟ ᱯᱮ ᱵᱮᱱᱟᱣ ᱠᱟᱫᱮᱭᱟ ᱟᱨ ᱩᱱᱤᱭᱟᱜ ᱠᱟᱛᱷᱟ ᱟᱸᱡᱚᱢ ᱠᱟᱛᱮ ᱚᱱᱟ ᱡᱤᱭᱚᱱ ᱯᱮ ᱠᱷᱮᱢᱟᱣ ᱫᱟ᱾ ᱚᱱᱟ ᱤᱭᱟᱹᱛᱮ ᱚᱠᱟᱴᱟᱜ ᱠᱟᱹᱢᱤ ᱤᱧ ᱥᱚᱫᱚᱨᱮᱫ ᱠᱟᱱ, ᱚᱱᱟ ᱠᱟᱹᱢᱤ ᱨᱮ ᱵᱟᱯᱮ ᱯᱟᱹᱛᱭᱟᱹᱜ ᱠᱟᱱᱟ᱾ ᱚᱱᱠᱟ ᱞᱮᱠᱟᱛᱮ ᱩᱱᱤ ᱫᱚ ᱜᱟᱞᱢᱟᱨᱟᱜ ᱠᱟᱱ ᱛᱟᱦᱮᱱᱟ ᱟᱨᱮ ᱢᱮᱱ ᱞᱮᱫᱟᱭ ᱡᱮ ᱟᱯᱮ ᱫᱚ ᱟᱯᱮ ᱨᱮᱱ ᱵᱟᱵᱟ ᱚᱠᱟᱭᱮ ᱠᱟᱹᱢᱤ ᱠᱟᱱ, ᱟᱯᱮ ᱦᱚᱸ ᱚᱱᱟ ᱜᱮᱯᱮ ᱠᱟᱹᱢᱤ ᱠᱟᱱᱟ᱾ ᱱᱚᱣᱟ ᱫᱚ ᱤᱥᱚᱨ ᱵᱟᱵᱟ ᱵᱟᱵᱚᱛ ᱨᱮᱫᱚ ᱵᱟᱭ ᱜᱟᱞᱢᱟᱨᱟᱜ ᱠᱟᱱ ᱛᱟᱦᱮᱱᱟ᱾ ᱩᱱᱠᱩᱭ ᱢᱮᱛᱟ ᱠᱚ ᱠᱟᱱ ᱛᱟᱦᱮᱱᱟ, ᱟᱯᱮ ᱫᱚ ᱥᱚᱭᱛᱟᱱ ᱟᱯᱮ ᱨᱮᱱ ᱵᱟᱵᱟ ᱠᱟᱱ ᱛᱟᱯᱮᱭᱟ, ᱟᱨ ᱩᱱᱤᱭᱟᱜ ᱠᱟᱛᱷᱟ ᱟᱸᱡᱚᱢ ᱠᱟᱛᱮ ᱜᱮ ᱟᱯᱮ ᱫᱚ ᱡᱚᱛᱚᱣᱟᱜ ᱯᱮ ᱪᱤᱠᱟᱹᱭᱟ᱾ ᱥᱮᱨᱢᱟ ᱵᱟᱵᱟᱣᱟᱜ ᱠᱟᱛᱷᱟ ᱟᱸᱡᱚᱢ ᱠᱟᱛᱮ ᱫᱚ ᱵᱟᱯᱮ ᱪᱤᱠᱟᱹᱭᱮᱫᱟ᱾ ᱟᱫᱚ ᱚᱱᱟ ᱨᱮᱭᱟᱜ ᱨᱚᱲ ᱨᱩᱣᱟᱹᱲ ᱨᱮ, ᱡᱚᱵᱟᱵ ᱮᱢᱚᱜ ᱚᱠᱛᱮ ᱨᱮ ᱩᱱᱠᱩ ᱠᱚ ᱡᱤᱥᱩ ᱠᱚ ᱢᱮᱛᱟ ᱫᱮᱭᱟ᱾ ᱟᱨ ᱪᱮᱫ ᱠᱚ ᱢᱮᱱᱫᱟ? ᱩᱱᱠᱩ ᱫᱚ ᱡᱤᱥᱩ ᱠᱚ ᱢᱮᱛᱟ ᱫᱮᱭᱟ, "ᱞᱚᱴ ᱜᱷᱩᱴᱤ ᱨᱮᱫᱚ ᱵᱟᱞᱮ ᱡᱟᱱᱟᱢ ᱟᱠᱟᱱᱟ᱾ ᱟᱞᱮ ᱨᱮᱱ ᱫᱚ ᱢᱤᱫ ᱜᱚᱴᱮᱱ ᱜᱮ ᱵᱟᱵᱟ ᱢᱮᱱᱟᱭ ᱛᱟᱞᱮᱭᱟ, ᱩᱱᱤ ᱫᱚ ᱤᱥᱥᱚᱨ ᱜᱮ᱾" ᱤᱥᱥᱚᱨ ᱫᱚ ᱵᱟᱠᱚ ᱵᱚᱛᱚᱨᱟᱭ ᱠᱟᱱ ᱛᱟᱦᱮᱱᱟ, ᱢᱮᱱᱠᱷᱟᱱ ᱱᱚᱣᱟ ᱠᱟᱛᱷᱟ ᱠᱚ ᱢᱮᱱ ᱞᱮᱫᱟ᱾ ᱟᱨ ᱡᱤᱥᱩ ᱠᱚ ᱫᱳᱥᱤ ᱞᱮᱫᱮᱭᱟ᱾ ᱡᱤᱥᱩᱣᱟᱜ ᱡᱟᱱᱟᱢ ᱨᱮ, ᱡᱤᱥᱩ ᱨᱮᱱ ᱜᱚᱜᱚ ᱨᱮ ᱢᱤᱫᱴᱮᱡ ᱫᱟᱜᱽ ᱠᱚ ᱞᱟᱜᱟᱣ ᱞᱮᱫᱟ᱾ ᱫᱳᱥᱤ ᱢᱮᱱᱛᱮ ᱱᱚᱝᱠᱟ ᱠᱚ ᱨᱚᱲ ᱠᱮᱫᱟ, "ᱟᱞᱮ ᱫᱚ ᱞᱚᱴ ᱜᱷᱩᱴᱤ ᱨᱮᱱ ᱫᱚ ᱵᱟᱞᱮ ᱡᱟᱱᱟᱢ ᱠᱟᱱᱟ, ᱞᱚᱴ ᱜᱷᱩᱴᱤ ᱤᱭᱟᱹ ᱛᱮᱫᱚ ᱟᱞᱮ ᱫᱚ ᱵᱟᱞᱮ ᱡᱟᱱᱟᱢ ᱠᱟᱱᱟ᱾" ᱤᱱᱟᱹ ᱠᱟᱛᱮ ᱡᱚᱦᱚᱱ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ 9 ᱦᱟᱹᱴᱤᱧ ᱨᱮᱭᱟᱜ 29 ᱠᱟᱹᱞᱤ ᱵᱚᱱ ᱯᱟᱲᱦᱟᱣ ᱞᱮᱠᱷᱟᱡ, ᱚᱸᱰᱮ ᱢᱤᱫᱴᱮᱱ ᱱᱚᱝᱠᱟᱱᱟᱜ ᱠᱟᱛᱷᱟ ᱚᱞ ᱠᱟᱱᱟ, ᱚᱠᱟᱴᱮᱡ ᱛᱮ ᱵᱟᱰᱟᱭᱚᱜ ᱠᱟᱱᱟ ᱪᱮᱫ ᱵᱤᱪᱟᱨ ᱛᱟᱦᱮᱸ ᱠᱟᱱᱟ, ᱡᱮ ᱡᱤᱥᱩ ᱨᱮᱱ ᱜᱚᱜᱚ ᱵᱟᱵᱚᱛ ᱨᱮ ᱪᱮᱫ ᱦᱩᱫᱤᱥ ᱛᱟᱦᱮᱸ ᱠᱟᱱ ᱛᱟᱠᱚᱣᱟ᱾ ᱱᱚᱰᱮ ᱢᱮᱱᱫᱟ, "ᱟᱞᱮ ᱞᱮ ᱵᱟᱰᱟᱭᱟ ᱤᱥᱥᱚᱨ ᱫᱚ ᱢᱚᱥᱮᱭᱮ ᱜᱟᱞᱢᱟᱨᱟᱣ ᱟᱫᱮ ᱛᱟᱦᱮᱸ ᱠᱟᱱᱟ, ᱢᱮᱱᱠᱷᱟᱱ ᱩᱱᱤ ᱦᱚᱲ ᱫᱚ ᱚᱠᱟ ᱠᱷᱚᱱᱮ ᱦᱮᱡ ᱟᱠᱟᱱᱟ, ᱚᱱᱟ ᱫᱚ ᱵᱟᱞᱮ ᱵᱟᱰᱟᱭᱟ᱾ ᱱᱚᱣᱟ ᱫᱚ ᱯᱷᱟᱹᱨᱤᱥᱤ ᱠᱚᱣᱟᱜ ᱤᱱᱴᱟᱨᱯᱨᱤᱴᱮᱥᱚᱱ ᱠᱟᱱᱟ, ᱯᱷᱟᱹᱨᱤᱥᱤ ᱠᱚᱣᱟᱜ ᱢᱮᱱ ᱡᱚᱝ ᱠᱟᱱᱟ᱾ ᱩᱱᱠᱩ ᱚᱠᱚᱭ ᱫᱚ ᱟᱹᱰᱤ ᱢᱟᱨᱟᱝ ᱱᱟᱭᱠᱮ ᱦᱚᱲ ᱠᱚ ᱞᱮᱠᱷᱟᱜ ᱠᱟᱱ, ᱩᱱᱠᱩ ᱠᱚ ᱢᱮᱱᱫᱟ, ᱡᱤᱥᱩ ᱵᱟᱵᱚᱫ ᱨᱮᱠᱚ ᱜᱟᱞᱢᱟᱨᱟᱜ ᱠᱟᱱᱟ ᱠᱚ ᱟᱨ ᱠᱚ ᱢᱮᱱᱫᱟ, ᱢᱮᱱᱠᱷᱟᱱ ᱩᱱᱤ ᱦᱚᱲ, ᱡᱤᱥᱩ, ᱩᱱᱤ ᱦᱚᱲ ᱫᱚ ᱚᱠᱚᱭ ᱫᱚ ᱚᱠᱟ ᱠᱷᱚᱱᱮ ᱦᱮᱡ ᱟᱠᱟᱱᱟ, ᱚᱱᱟ ᱫᱚ ᱵᱟᱞᱮ ᱵᱟᱰᱟᱭᱟ᱾ ᱱᱚᱣᱟ ᱫᱚ ᱢᱤᱫᱴᱮᱡ ᱟᱹᱰᱤ ᱢᱟᱨᱟᱝ ᱡᱤᱱᱤᱥ ᱠᱟᱱᱟ, ᱚᱠᱟᱴᱟᱜ ᱵᱟᱵᱚᱛ ᱨᱮ ᱱᱩᱠᱩ ᱢᱚᱡᱽ ᱛᱮ ᱵᱟᱠᱚ ᱵᱩᱡᱷᱟᱹᱣ ᱫᱟᱲᱮ ᱠᱟᱣᱫᱟ ᱡᱤᱥᱩ ᱵᱟᱵᱚᱛ ᱛᱮ, ᱡᱮ ᱩᱱᱤ ᱫᱚ ᱪᱮᱫᱟᱜ ᱱᱚᱣᱟ ᱫᱷᱟᱹᱨᱛᱤ ᱛᱮᱭᱮ ᱦᱮᱡ ᱮᱱᱟ, ᱪᱮᱫᱟᱜ ᱠᱩᱸᱣᱟᱨᱤ ᱢᱟᱹᱨᱤᱭᱟᱢ ᱦᱚᱛᱮ ᱛᱮ ᱱᱚᱣᱟ ᱫᱷᱟᱹᱨᱛᱤ ᱛᱮᱭᱮ ᱦᱮᱡ ᱮᱱᱟ, ᱪᱮᱫᱟᱜ ᱩᱱᱤ ᱫᱚ ᱢᱤᱫᱴᱮᱡ ᱥᱚᱱᱚᱛ ᱡᱤᱭᱚᱱ ᱠᱷᱮᱢᱟᱣ ᱞᱟᱹᱜᱤᱫ ᱛᱮ ᱱᱚᱝᱠᱟᱱᱟᱜ ᱯᱚᱨᱤᱥᱛᱷᱤᱛᱤ ᱨᱮ ᱩᱱᱤ ᱫᱚ ᱦᱟᱨᱟᱭᱮᱱᱟ᱾ ᱡᱤᱥᱩ ᱵᱟᱵᱚᱛ ᱨᱮ ᱚᱠᱟᱴᱟᱜ ᱵᱟᱠᱚ ᱮᱠᱥᱯᱞᱮᱱ ᱫᱟᱲᱮᱭᱟᱫᱟ, ᱵᱟᱠᱚ ᱵᱭᱟᱠᱷᱭᱟ ᱫᱟᱲᱮᱭᱟᱫᱟ, ᱟᱨ ᱚᱱᱟ ᱤᱭᱟᱹᱛᱮ ᱡᱤᱥᱩ ᱫᱚ ᱵᱟᱠᱚ ᱟᱸᱜᱚᱪ ᱫᱟᱲᱮᱭᱟᱫᱮᱭᱟ᱾ ᱡᱟᱦᱟᱱ ᱡᱤᱱᱤᱥ ᱵᱟᱵᱚᱛ ᱨᱮ ᱟᱢ ᱡᱩᱫᱤ ᱵᱟᱹᱲᱛᱤ ᱠᱷᱚᱱ ᱵᱟᱹᱲᱛᱤ ᱵᱟᱢ ᱵᱟᱰᱟᱭ ᱠᱷᱟᱡ, ᱛᱚᱵᱮ ᱫᱚ ᱟᱢ ᱦᱚᱸ ᱚᱱᱟ ᱡᱤᱱᱤᱥ ᱫᱚ ᱵᱟᱢ ᱟᱛᱟᱝ ᱫᱟᱲᱮᱭᱟᱜᱼᱟ, ᱵᱟᱢ ᱟᱸᱜᱚᱪ ᱫᱟᱲᱮᱭᱟᱜᱼᱟ᱾ ᱟᱨ ᱱᱚᱣᱟ ᱡᱤᱱᱤᱥ ᱱᱩᱠᱩ ᱥᱟᱶᱛᱮ ᱦᱩᱭᱱᱟ᱾ ᱫᱚᱥᱟᱨᱟᱜ ᱠᱟᱹᱞᱤ ᱨᱮ ᱚᱞ ᱠᱟᱱᱟ, "ᱟᱨ ᱩᱱᱤ ᱨᱮᱱ ᱪᱮᱞᱟ ᱠᱚᱦᱚᱸ ᱟᱡ ᱥᱚᱸᱜᱮ ᱛᱮᱠᱚ ᱥᱮᱱ ᱛᱚᱨᱟᱭᱮᱱᱟ᱾ ᱟᱫᱚ ᱡᱤᱨᱟᱹᱜ ᱢᱟᱦᱟ ᱥᱮᱴᱮᱨᱮᱱ ᱠᱷᱟᱱ ᱩᱱᱤ ᱫᱚ ᱥᱩᱱᱟᱜᱚᱜᱽ ᱨᱮ ᱵᱚᱞᱚ ᱠᱟᱛᱮ ᱪᱮᱫᱟᱜ ᱠᱚᱭ ᱮᱦᱚᱵ ᱮᱱᱟ᱾ ᱟᱨ ᱰᱷᱮᱨ ᱦᱚᱲ ᱩᱱᱤᱭᱟᱜ ᱠᱟᱛᱷᱟ ᱟᱸᱡᱚᱢ ᱠᱟᱛᱮ ᱦᱟᱦᱟᱲᱟᱭᱮᱱ ᱛᱮ ᱢᱮᱢᱮᱱ ᱠᱚ ᱮᱦᱚᱵ ᱮᱱᱟ, 'ᱱᱩᱭ ᱫᱚ ᱚᱠᱟ ᱠᱷᱚᱱ ᱱᱚᱣᱟ ᱠᱚ ᱧᱟᱢ ᱟᱠᱟᱫᱟ?'" ᱩᱱᱤᱭᱟᱜ ᱯᱨᱚᱪᱟᱨ, ᱩᱱᱤ ᱚᱠᱟᱴᱟᱜ ᱤᱥᱥᱚᱨ ᱵᱟᱵᱟ ᱴᱷᱮᱱ ᱠᱷᱚᱱ ᱚᱫᱷᱤᱠᱟᱨᱮ ᱧᱟᱢ ᱟᱠᱟᱫᱟ, ᱟᱹᱭᱫᱟᱹᱨᱤᱭ ᱧᱟᱢ ᱟᱠᱟᱫᱟ, ᱚᱱᱟ ᱨᱮᱠᱚ ᱥᱟᱣᱟᱞᱮᱫ ᱠᱟᱱᱟ᱾ ᱟᱨ ᱛᱮᱦᱮᱧ ᱱᱚᱣᱟ ᱥᱟᱣᱟᱞ ᱟᱵᱚ ᱠᱚ ᱛᱟᱞᱟᱨᱮ ᱛᱮᱦᱮᱧ ᱫᱷᱟᱹᱨᱛᱤ ᱨᱮᱱ ᱦᱚᱲ ᱦᱚᱸᱠᱚ ᱠᱩᱞᱤ ᱠᱟᱱᱟ, ᱱᱩᱠᱩ ᱢᱟᱹᱥᱤᱦᱤ ᱦᱚᱲ ᱚᱠᱟᱴᱟᱜ ᱚᱫᱷᱤᱠᱟᱨ ᱛᱮ ᱱᱚᱣᱟ ᱦᱟᱦᱟᱲᱟ ᱠᱟᱹᱢᱤ ᱠᱚ ᱥᱚᱫᱚᱨ ᱫᱟ, ᱵᱷᱟᱜᱤᱭᱟᱜ ᱠᱟᱹᱢᱤ ᱞᱟᱹᱜᱤᱫ ᱠᱚ ᱠᱩᱨᱩᱢᱩᱴᱩᱭᱮᱫᱟ, ᱡᱚᱛᱚ ᱡᱟᱹᱛ ᱢᱤᱫᱴᱷᱮᱡ ᱟᱹᱜᱩ ᱠᱚ ᱞᱟᱹᱜᱤᱫ ᱠᱚ ᱠᱩᱨᱩᱢᱩᱴᱩᱭᱮᱫᱟ? ᱨᱩᱣᱟᱹ ᱦᱟᱹᱥᱩ ᱨᱮ ᱢᱮᱱᱟᱜ ᱠᱚ ᱠᱷᱟᱡ ᱩᱱᱠᱩ ᱵᱩᱜᱤᱭᱮᱫ ᱠᱚᱣᱟ ᱠᱚ ᱱᱩᱠᱩ ᱫᱚ᱾ ᱡᱟᱦᱟᱸᱭ ᱡᱩᱫᱤ ᱡᱟᱦᱟᱸ ᱞᱮᱠᱟᱱᱟᱜ ᱟᱸᱫᱷᱟ ᱯᱟᱹᱛᱭᱟᱹᱣ ᱨᱮ ᱢᱮᱱᱟᱜ ᱠᱚᱣᱟ, ᱵᱮᱫᱷᱚᱨᱚᱢ ᱨᱮᱭᱟᱜ ᱡᱤᱭᱚᱱ ᱨᱮ ᱢᱮᱱᱟᱜ ᱠᱚᱣᱟ, ᱟᱭᱢᱟ ᱩᱛᱟᱹᱨ ᱞᱮᱠᱟᱱᱟᱜ ᱡᱟᱦᱟᱱᱟᱜ ᱨᱮ ᱢᱮᱱᱟᱜ ᱠᱚ ᱠᱷᱟᱡ, ᱚᱠᱚᱭ ᱱᱩᱠᱩ ᱫᱚ ᱚᱫᱷᱤᱠᱟᱨᱮ ᱮᱢ ᱟᱠᱟᱫ ᱠᱚᱣᱟ? ᱪᱤᱠᱟᱛᱮ ᱟᱯᱮ ᱫᱚ ᱱᱚᱣᱟ ᱯᱮ ᱪᱤᱠᱟ ᱫᱟᱲᱮᱭᱟᱜᱼᱟ? ᱱᱚᱰᱮ ᱫᱚ ᱪᱤᱠᱟ ᱛᱮᱯᱮ ᱯᱨᱚᱪᱟᱨ ᱫᱟᱲᱮᱭᱟᱜᱼᱟ? ᱱᱚᱣᱟ ᱥᱟᱣᱟᱞ ᱫᱚ ᱛᱤᱦᱤᱧ ᱦᱚᱸ ᱟᱵᱚ ᱠᱚ ᱛᱟᱞᱟᱨᱮ ᱵᱚᱱ ᱟᱸᱡᱚᱢ ᱫᱟᱲᱮᱭᱟᱜᱼᱟ᱾ ᱡᱤᱥᱩ ᱫᱚ ᱚᱠᱚᱭ ᱠᱟᱱᱟᱭ? ᱥᱟᱹᱦᱤ ᱥᱟᱹᱦᱤ ᱵᱚᱱ ᱥᱟᱯᱷᱟ ᱥᱟᱹᱯᱷᱤ ᱵᱚᱱ ᱵᱩᱡᱷᱟᱹᱣ ᱞᱮᱠᱷᱟᱡ, ᱤᱥᱚᱨᱟᱜ ᱠᱟᱛᱷᱟ ᱨᱮ ᱵᱟᱰᱟᱭᱚᱜ ᱠᱟᱱᱟ, ᱞᱟᱹᱭᱚᱜᱚᱜ ᱠᱟᱱᱟ, ᱡᱤᱥᱩ ᱫᱚ ᱤᱥᱚᱨ ᱠᱟᱱᱟᱭ᱾ ᱡᱤᱥᱩ ᱚᱠᱚᱭ ᱱᱚᱣᱟ ᱫᱷᱟᱹᱨᱛᱤ ᱛᱮ 2000 ᱵᱚᱪᱷᱚᱨ, ᱞᱟᱜᱽᱵᱷᱟᱜᱽ 2000 ᱵᱚᱪᱷᱚᱨ ᱞᱟᱦᱟ, 2000 ᱵᱚᱪᱷᱚᱨ ᱞᱟᱦᱟ ᱱᱚᱣᱟ ᱫᱷᱟᱹᱨᱛᱤ ᱛᱮ ᱦᱮᱡ ᱮᱱᱟ, ᱡᱤᱭᱚᱱᱮ ᱠᱷᱮᱢᱟᱣ ᱠᱮᱫᱟ, ᱚᱠᱟ ᱠᱚ ᱡᱤᱱᱤᱥᱮ ᱪᱤᱠᱟ ᱠᱮᱫ, ᱩᱱᱤ ᱫᱚ ᱱᱚᱣᱟᱭ ᱥᱚᱫᱚᱨ ᱠᱮᱫᱟ, ᱤᱥᱚᱨ ᱵᱟᱵᱟ ᱡᱩᱫᱤ ᱟᱯᱮ ᱠᱚ ᱥᱟᱢᱟᱝ ᱨᱮ ᱦᱮᱡ ᱞᱮᱱ ᱠᱷᱟᱡ, ᱩᱱᱤ ᱫᱚ ᱱᱚᱝᱠᱟ ᱜᱮ ᱠᱟᱹᱢᱤᱭᱟ, ᱩᱱᱤ ᱫᱚ ᱱᱚᱝᱠᱟ ᱜᱮ ᱵᱮᱣᱦᱟᱨᱟ᱾ ᱠᱩᱸᱣᱟᱨᱤ ᱛᱮᱭᱮ ᱡᱟᱱᱟᱢᱮᱱᱟ ᱡᱤᱥᱩ᱾ ᱩᱱᱤᱭᱟᱜ ᱡᱤᱭᱚᱱ ᱫᱚ ᱥᱚᱱᱚᱛ ᱛᱟᱦᱮᱸ ᱠᱟᱱ ᱛᱟᱭᱟ, ᱵᱮᱫᱟᱜᱽ, ᱩᱱᱤᱭᱟᱜ ᱡᱤᱭᱚᱱ ᱨᱮ ᱡᱟᱦᱟᱸ ᱞᱮᱠᱟᱱᱟᱜ ᱫᱩᱥᱤ ᱫᱚ ᱵᱟᱝ ᱛᱟᱦᱮᱸ ᱠᱟᱱᱟ᱾ ᱫᱚᱥᱟᱨ ᱠᱚᱨᱤᱱᱛᱷ ᱚᱱᱟ ᱨᱮᱭᱟᱜ 5 ᱦᱟᱹᱴᱤᱧ ᱨᱮᱭᱟᱜ 21 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱢᱮᱱᱫᱟ, ᱡᱤᱥᱩ ᱢᱟᱹᱥᱤ ᱨᱮ ᱡᱟᱦᱟᱱ ᱠᱟᱹᱭ ᱫᱚ ᱵᱟᱝ ᱛᱟᱦᱮᱸ ᱠᱟᱱᱟ᱾ ᱢᱮᱱᱠᱷᱟᱱ ᱤᱥᱥᱚᱨ ᱫᱚ ᱟᱵᱚᱣᱟᱜ ᱠᱟᱹᱭ ᱠᱚ ᱩᱱᱤ ᱨᱮᱭᱮ ᱞᱟᱫᱮ ᱠᱮᱫᱟ ᱟᱨ ᱩᱱᱤ ᱜᱮ ᱠᱟᱹᱭᱤᱡ ᱮ ᱦᱩᱭ ᱚᱪᱚᱭᱮᱱᱟ, ᱦᱩᱭ ᱚᱪᱚ ᱠᱮᱫᱮᱭᱟ᱾ ᱠᱚᱨᱤᱱᱛᱷ ᱠᱚ ᱞᱟᱹᱜᱤᱫ ᱫᱚᱥᱟᱨ ᱪᱤᱴᱷᱤ, ᱯᱟᱣᱞᱳ ᱟᱯᱚᱥᱴᱚᱞᱟᱜ ᱠᱚᱨᱤᱱᱛᱷ ᱠᱚ ᱞᱟᱹᱜᱤᱫ ᱫᱚᱥᱟᱨ ᱪᱤᱴᱷᱤ, ᱚᱱᱟ ᱨᱮᱭᱟᱜ 5 ᱦᱟᱹᱴᱤᱧ ᱨᱮᱭᱟᱜ 21 ᱠᱟᱹᱞᱤ ᱨᱮ ᱚᱞ ᱠᱟᱱᱟ᱾ ᱡᱤᱥᱩ ᱢᱟᱹᱥᱤ ᱨᱮ ᱡᱟᱦᱟᱱ ᱠᱟᱹᱭ ᱫᱚ ᱵᱟᱝ ᱛᱟᱦᱮᱸ ᱠᱟᱱᱟ᱾ ᱢᱮᱱᱠᱷᱟᱱ ᱤᱥᱥᱚᱨ ᱫᱚ ᱟᱵᱚᱣᱟᱜ ᱠᱟᱹᱭ ᱠᱚ ᱩᱱᱤ ᱨᱮ ᱞᱟᱫᱮ ᱠᱮᱫᱟ ᱟᱨ ᱩᱱᱤ ᱜᱮ ᱠᱟᱹᱭ ᱮ ᱦᱩᱭ ᱚᱪᱚ ᱠᱮᱫᱮᱭᱟ᱾ ᱡᱮᱢᱚᱱ ᱢᱟᱹᱥᱤ ᱛᱩᱞᱩᱡ ᱡᱚᱯᱲᱟᱣ ᱟᱠᱟᱱ ᱵᱚᱱ ᱛᱟᱦᱮᱱ ᱛᱮ ᱤᱥᱥᱚᱨᱟᱜ ᱫᱷᱚᱨᱚᱢ ᱛᱮ ᱫᱷᱚᱨᱚᱢ ᱵᱚᱱ ᱦᱩᱭᱩᱜ᱾ ᱤᱥᱥᱚᱨᱟᱜ ᱫᱷᱚᱨᱚᱢ ᱫᱚ ᱢᱟᱨᱟᱝ ᱜᱮᱭᱟ᱾ ᱢᱟᱱᱣᱟ ᱠᱚᱣᱟᱜ ᱫᱷᱚᱨᱚᱢ ᱫᱚ ᱵᱟᱝ ᱢᱟᱨᱟᱝᱟ᱾ ᱢᱮᱛᱟᱜ ᱢᱮ, ᱠᱩᱸᱣᱟᱨᱤ ᱛᱮ ᱡᱟᱱᱟᱢ ᱱᱟᱭ᱾ ᱩᱱᱤ ᱫᱚ ᱢᱤᱫᱴᱮᱡ ᱥᱚᱱᱚᱛ ᱟᱨ ᱵᱮᱫᱩᱥᱤ ᱡᱤᱭᱚᱱᱮ ᱠᱷᱮᱢᱟᱣ ᱠᱮᱫᱟ᱾ ᱟᱨ ᱤᱧᱟᱹᱜ ᱠᱟᱹᱭ ᱞᱟᱹᱜᱤᱫ, ᱟᱵᱚᱣᱟᱜ ᱠᱟᱹᱭ ᱞᱟᱹᱜᱤᱫ ᱩᱱᱤ ᱫᱚ ᱫᱟᱲᱮ ᱢᱮᱱᱛᱮ ᱟᱭᱟᱜ ᱡᱤᱣᱤᱭᱮ ᱟᱞᱟᱭ ᱠᱮᱫᱟ᱾ ᱩᱱᱟᱹᱜ ᱥᱚᱢᱚᱭ ᱵᱟᱹᱱᱩᱜᱼᱟ ᱡᱮ ᱡᱚᱛᱚ ᱠᱟᱛᱷᱟ ᱠᱚᱧ ᱯᱟᱲᱦᱟᱣᱟ ᱚᱠᱟ ᱠᱚᱨᱮ ᱚᱞ ᱠᱟᱱᱟ᱾ ᱢᱮᱱᱠᱷᱟᱱ ᱵᱟᱨ ᱵᱟᱨ ᱵᱟᱭᱵᱮᱞ ᱨᱮᱵᱚᱱ ᱯᱟᱲᱦᱟᱣ ᱞᱮᱠᱷᱟᱡ ᱢᱤᱫ ᱛᱟᱞᱟ ᱨᱚᱲᱚᱜᱚᱜ ᱠᱟᱱᱟ ᱡᱮ, ᱢᱤᱫ ᱛᱟᱞᱟ ᱱᱚᱣᱟ ᱥᱚᱫᱚᱨ ᱠᱟᱱᱟ ᱡᱮ ᱢᱟᱱᱣᱟ ᱡᱟᱹᱛ ᱠᱚᱣᱟᱜ ᱠᱟᱹᱭ ᱞᱟᱹᱜᱤᱫ ᱛᱮ, ᱠᱟᱹᱭ ᱜᱷᱟᱹᱴ ᱞᱟᱹᱜᱤᱫ ᱢᱤᱫᱴᱮᱡ ᱫᱟᱲᱮ ᱨᱮᱭᱟᱜ ᱡᱟᱹᱨᱩᱲ ᱛᱟᱦᱮᱸ ᱠᱟᱱᱟ, ᱥᱚᱱᱚᱛ ᱫᱟᱲᱮ ᱨᱮᱭᱟᱜ ᱡᱟᱹᱨᱩᱲ ᱛᱟᱦᱮᱸ ᱠᱟᱱᱟ᱾ ᱟᱨ ᱚᱱᱟ ᱥᱚᱱᱚᱛ ᱫᱟᱲᱮ ᱫᱚ ᱡᱤᱥᱩᱭᱮ ᱛᱟᱦᱮᱸ ᱠᱟᱱᱟ᱾ ᱟᱨ ᱯᱮ ᱫᱤᱱ ᱵᱟᱫ, ᱯᱮ ᱢᱟᱦᱟ ᱛᱟᱭᱚᱢ ᱡᱤᱣᱮᱫ ᱵᱮᱨᱮᱫ ᱮᱱᱟᱭ᱾ ᱚᱱᱟ ᱤᱭᱟᱹᱛᱮ ᱡᱤᱥᱩ ᱫᱚ ᱥᱟᱹᱨᱤ ᱤᱥᱥᱚᱨ ᱠᱟᱱᱟᱭ᱾ ᱡᱩᱫᱤ ᱩᱱᱤ ᱤᱥᱥᱚᱨ ᱵᱟᱭ ᱛᱟᱦᱮᱸ ᱞᱮᱱᱠᱷᱟᱱ, ᱩᱱᱤ ᱫᱚ ᱜᱚᱡ ᱜᱮ ᱛᱟᱦᱮᱸ ᱠᱟᱱᱟ, ᱛᱟᱦᱮᱸ ᱠᱚᱜᱼᱟ᱾ ᱢᱮᱱᱠᱷᱟᱱ ᱯᱮ ᱫᱤᱱ ᱛᱟᱭᱚᱢ, ᱯᱮ ᱢᱟᱦᱟ ᱛᱟᱭᱚᱢ, ᱩᱱᱤ ᱫᱚ ᱡᱤᱣᱮᱫ ᱵᱮᱨᱮᱫ ᱮᱱᱟᱭ᱾ ᱱᱚᱣᱟ ᱠᱚ ᱡᱩᱫᱤ ᱵᱟᱰᱟᱭ ᱵᱚᱱ ᱢᱮᱱᱮᱫ ᱠᱟᱱ ᱠᱷᱟᱡ, ᱛᱚᱵᱮ ᱢᱟᱛᱷᱟᱭ ᱚᱞ ᱟᱠᱟᱫ ᱵᱷᱟᱜᱮ ᱥᱚᱢᱵᱟᱫ, ᱚᱱᱟ ᱨᱮᱭᱟᱜ 28 ᱦᱟᱹᱴᱤᱧ ᱨᱮ, ᱯᱟᱹᱦᱤᱞ ᱠᱟᱹᱞᱤ ᱠᱷᱚᱡ ᱛᱩᱨᱩᱭ ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱚᱱᱟ ᱜᱷᱚᱴᱚᱱᱟ ᱵᱚᱱ ᱧᱟᱢᱟ᱾ ᱤᱧ ᱵᱟᱹᱧ ᱯᱟᱲᱦᱟᱣᱮᱫ ᱛᱟᱵᱚᱱᱟ, ᱱᱚᱣᱟ ᱵᱚᱱ ᱵᱟᱰᱟᱭ ᱜᱮᱭᱟ᱾ ᱯᱩᱱᱚᱨᱩᱛᱛᱷᱟᱱ, ᱡᱤᱥᱩᱣᱟᱜ ᱡᱤᱣᱮᱫ ᱵᱤᱨᱤᱫᱚᱜ ᱵᱟᱵᱚᱛ ᱨᱮ ᱛᱤᱨᱮ ᱵᱚᱱ ᱟᱸᱡᱚᱢᱮᱫ ᱠᱟᱱᱟ, ᱩᱱ ᱚᱠᱛᱮ ᱨᱮ ᱟᱵᱚ ᱫᱚ ᱱᱚᱣᱟ ᱠᱚ ᱵᱚᱱ ᱯᱟᱲᱦᱟᱣ ᱧᱟᱢᱮᱫ ᱠᱟᱱᱟ᱾ ᱟᱫᱚ ᱩᱱᱤ ᱪᱮᱫ ᱞᱮᱠᱟᱱᱤᱡ ᱦᱚᱲ ᱛᱟᱦᱮᱸ ᱠᱟᱱᱟ, ᱩᱱᱤᱭᱟᱜ ᱦᱚᱲ ᱠᱟᱨᱚᱱ ᱛᱮ, ᱩᱱᱤᱭᱟᱜ ᱵᱮᱠᱛᱤᱛᱣᱚ ᱤᱭᱟᱹᱛᱮ ᱩᱱᱠᱩ ᱫᱚᱠᱚ ᱛᱟᱹᱠᱤᱡ ᱮᱱᱟ᱾ ᱟᱨ ᱢᱤᱫᱴᱮᱡ ᱡᱤᱱᱤᱥ ᱱᱚᱰᱮ ᱦᱩᱭᱱᱟ, ᱚᱠᱟᱴᱟᱜ ᱫᱚ ᱯᱩᱱ ᱠᱟᱹᱞᱤ ᱠᱷᱚᱱ ᱛᱩᱨᱩᱭ ᱠᱟᱹᱞᱤ ᱨᱮᱵᱚᱱ ᱯᱟᱲᱦᱟᱣ ᱮᱫᱟ᱾ ᱢᱟᱨᱠ ᱛᱩᱨᱩᱭ ᱦᱟᱹᱴᱤᱧ ᱨᱮᱱᱟᱜ ᱯᱩᱱ ᱠᱟᱹᱞᱤ ᱠᱷᱚᱱ ᱛᱩᱨᱩᱭ ᱦᱟᱹᱴᱤᱧ ᱦᱟᱹᱵᱤᱡ᱾ ᱚᱸᱰᱮᱱ ᱠᱚ ᱦᱚᱲ ᱫᱚ ᱯᱨᱚᱵᱷᱩ ᱡᱤᱥᱩ ᱢᱟᱹᱥᱤᱭᱟᱜ ᱦᱟᱦᱟᱲᱟ ᱠᱟᱹᱢᱤ, ᱩᱱᱤᱭᱟᱜ ᱫᱟᱲᱮ ᱛᱮ ᱠᱚ, ᱚᱱᱟ ᱩᱱᱤᱭᱟᱜ ᱫᱟᱲᱮ ᱠᱚ ᱦᱤᱨᱠᱷᱟᱹᱣ ᱟᱫᱮᱭᱟ᱾ ᱱᱚᱰᱮ ᱵᱚᱱ ᱯᱟᱲᱦᱟᱣ ᱧᱟᱢ ᱮᱫᱟ ᱡᱮ, ᱢᱚᱬᱮ ᱠᱟᱹᱞᱤ ᱨᱮ ᱚᱞ ᱠᱟᱱᱟ, ᱚᱱᱟ ᱛᱟᱭᱚᱢ ᱛᱷᱚᱲᱟ ᱜᱟᱱ ᱨᱩᱜᱤ ᱠᱚᱭᱮ ᱪᱟᱯᱚ ᱠᱮᱫ ᱠᱚᱛᱮ ᱩᱱᱠᱩᱭᱮ ᱵᱩᱜᱤ ᱠᱮᱫ ᱠᱚᱣᱟ, ᱢᱮᱱᱠᱷᱟᱱ ᱚᱸᱰᱮ ᱫᱚ ᱡᱟᱦᱟᱱ ᱦᱟᱦᱟᱲᱟ ᱠᱟᱹᱢᱤ ᱵᱟᱭ ᱠᱟᱹᱢᱤ ᱞᱮᱫᱟ᱾ ᱮᱱᱛᱮ ᱚᱸᱰᱮᱱ ᱠᱚ ᱦᱚᱲ ᱫᱚ ᱡᱤᱥᱩ ᱵᱟᱠᱚ ᱟᱸᱜᱚᱪ ᱞᱮᱫᱮᱭᱟ, ᱵᱟᱠᱚ ᱥᱣᱤᱠᱟᱨ ᱞᱮᱫᱮᱭᱟ᱾ ᱵᱟᱝ ᱫᱚ ᱯᱨᱚᱵᱷᱩ ᱡᱤᱥᱩ ᱢᱟᱹᱥᱤᱭᱟᱜ ᱯᱨᱚᱪᱟᱨ ᱠᱚ ᱟᱛᱟᱝ ᱞᱮᱫᱟ, ᱵᱟᱝ ᱫᱚ ᱯᱨᱚᱵᱷᱩ ᱡᱤᱥᱩ ᱢᱟᱹᱥᱤ ᱪᱮᱫ ᱞᱮᱠᱟᱱᱤᱡ ᱦᱚᱲ ᱠᱟᱱᱟᱭ, ᱩᱱᱤᱭᱟᱜ ᱵᱮᱠᱛᱤᱛᱣᱚ ᱠᱚ ᱟᱛᱟᱝ ᱞᱮᱫᱟ, ᱟᱨ ᱵᱟᱝ ᱫᱚ ᱩᱱᱤ ᱚᱠᱟᱴᱟᱜ ᱠᱟᱹᱢᱤ ᱠᱟᱱ ᱛᱟᱦᱮᱸᱱ, ᱩᱱᱤᱭᱟᱜ ᱠᱟᱹᱢᱤ ᱦᱚᱸ ᱵᱟᱠᱚ ᱟᱛᱟᱝ ᱞᱮᱫᱟ᱾ ᱟᱨ ᱱᱚᱣᱟ ᱥᱚᱢᱚᱥᱭᱟ ᱫᱚ ᱛᱤᱦᱤᱧ ᱦᱚᱸ ᱱᱚᱣᱟ ᱫᱷᱟᱹᱨᱛᱤ ᱨᱮ ᱢᱮᱱᱟᱜᱼᱟ᱾ ᱪᱮᱫ ᱞᱮᱠᱟᱱ ᱩᱱ ᱚᱠᱛᱮ ᱨᱮᱱ ᱦᱚᱲ ᱚᱸᱰᱮ ᱡᱤᱥᱩ ᱥᱟᱶᱛᱮ ᱠᱚ ᱵᱮᱣᱦᱟᱨ ᱠᱮᱫᱟ ᱟᱨ ᱡᱤᱥᱩ ᱵᱟᱠᱚ ᱟᱛᱟᱝ ᱞᱮᱫᱮᱭᱟ, ᱴᱷᱤᱠ ᱚᱱᱟ ᱡᱤᱱᱤᱥ ᱜᱮ ᱛᱮᱦᱮᱧᱟᱜ ᱡᱩᱜᱽ ᱨᱮᱦᱚᱸ ᱵᱚᱱ ᱧᱮᱞ ᱫᱟᱲᱮᱭᱟᱜᱼᱟ᱾ ᱪᱮᱫ ᱠᱚ ᱪᱤᱠᱟ ᱠᱮᱫᱟ ᱩᱱᱠᱩ? ᱚᱠᱚᱭ ᱱᱚᱣᱟ ᱫᱷᱟᱹᱨᱛᱤ ᱨᱮ ᱩᱱᱠᱩ ᱥᱟᱢᱟᱝ ᱨᱮ ᱛᱟᱦᱮᱸ ᱠᱟᱱᱟ? ᱡᱤᱥᱩ᱾ ᱡᱤᱥᱩ ᱴᱷᱮᱱ ᱫᱚ ᱩᱱᱠᱩ ᱞᱟᱹᱜᱤᱫ ᱡᱚᱛᱚᱣᱟᱜ ᱟᱸᱥ ᱛᱟᱦᱮᱸ ᱠᱟᱱᱟ᱾ ᱡᱟᱦᱟᱸ ᱞᱮᱠᱟᱱᱟᱜ ᱜᱮ ᱢᱩᱥᱠᱤᱞ ᱦᱮᱱᱟᱜ, ᱡᱟᱦᱟᱸ ᱞᱮᱠᱟᱱᱟᱜ, ᱢᱚᱱᱮ ᱥᱮᱫ ᱞᱮᱠᱟᱛᱮ ᱥᱮ ᱥᱚᱢᱟᱡᱽ ᱥᱮᱫ ᱞᱮᱠᱟᱛᱮ, ᱟᱯᱱᱟᱨᱟᱜ ᱡᱤᱭᱚᱱ ᱵᱟᱵᱚᱛ ᱨᱮ ᱡᱟᱦᱟᱱᱟᱜ ᱜᱮ ᱥᱚᱢᱚᱥᱭᱟ ᱛᱟᱦᱮᱸ ᱠᱟᱱᱟ, ᱚᱱᱟ ᱡᱚᱛᱚ ᱥᱚᱢᱚᱥᱭᱟ ᱨᱮᱭᱟᱜ ᱥᱚᱢᱟᱫᱷᱟᱱ ᱫᱚ ᱡᱤᱥᱩ ᱜᱮᱭ ᱛᱟᱦᱮᱸ ᱠᱟᱱᱟ᱾ ᱟᱫᱚ ᱩᱱᱠᱩ ᱴᱷᱮᱡ ᱡᱤᱥᱩ ᱫᱚ ᱛᱟᱦᱮᱸ ᱠᱟᱱᱟ, ᱢᱮᱱᱠᱷᱟᱱ ᱩᱱᱠᱩ ᱫᱚ ᱡᱤᱥᱩ ᱤᱱᱠᱟᱨ ᱠᱚ ᱠᱩᱥᱤᱣᱟᱫᱟ᱾ ᱟᱞᱮ ᱫᱚᱞᱮ ᱵᱮᱢᱟᱱᱚᱛᱤᱭᱟ, ᱟᱞᱮ ᱫᱚ ᱵᱟᱞᱮ ᱟᱛᱟᱝᱮᱭᱟ᱾ ᱚᱱᱟ ᱢᱮᱱ ᱟᱨ ᱚᱱᱟ ᱜᱚᱴᱟ ᱨᱮ ᱩᱱᱠᱩ ᱫᱚ ᱠᱩᱥᱤᱭᱮᱱᱟ᱾ ᱩᱱᱠᱩ ᱫᱚ ᱱᱚᱣᱟ ᱠᱚ ᱠᱩᱥᱤᱭᱮᱱᱟ ᱡᱮ ᱱᱩᱭ ᱫᱚ ᱵᱟᱞᱮ ᱟᱛᱟᱝᱮᱭᱟ, ᱱᱩᱭᱟᱜ ᱠᱟᱛᱷᱟ ᱫᱚ ᱵᱟᱞᱮ ᱟᱸᱡᱚᱢᱟ, ᱱᱩᱭᱟᱜ ᱠᱟᱹᱢᱤ ᱨᱮ ᱵᱟᱞᱮ ᱯᱟᱹᱛᱭᱟᱹᱜᱼᱟ, ᱡᱟᱦᱟᱸᱭ ᱠᱟᱱ ᱜᱮ᱾ ᱩᱱ ᱚᱠᱛᱮ ᱨᱮᱱ ᱦᱚᱲ ᱯᱨᱚᱵᱷᱩ ᱡᱤᱥᱩ ᱢᱟᱹᱥᱤ ᱫᱚ ᱟᱹᱰᱤ ᱥᱟᱫᱷᱟᱨᱚᱱ ᱦᱚᱲ ᱢᱮᱱ ᱠᱟᱛᱮ ᱠᱚ ᱦᱟᱛᱟᱣ ᱠᱮᱫᱮᱭᱟ᱾ ᱟᱨ ᱟᱹᱰᱤ ᱥᱟᱫᱷᱟᱨᱚᱱ ᱛᱟᱹᱨᱤᱠᱮ ᱛᱮ ᱟᱹᱰᱤ ᱥᱟᱫᱷᱟᱨᱚᱱ ᱞᱮᱠᱟᱛᱮ ᱡᱤᱥᱩ ᱠᱚ ᱟᱛᱟᱝ ᱠᱮᱫᱮᱭᱟ᱾ ᱛᱮᱦᱮᱧ ᱡᱩᱫᱤ ᱱᱚᱣᱟ ᱫᱷᱟᱹᱨᱛᱤ ᱨᱮᱵᱚᱱ ᱧᱮᱞ ᱞᱮᱠᱷᱟᱱ, ᱱᱚᱣᱟ ᱡᱤᱱᱤᱥ ᱜᱮ ᱦᱩᱭᱩᱜ ᱠᱟᱱᱟ᱾ ᱚᱠᱚᱭ ᱯᱨᱚᱵᱷᱩ ᱡᱤᱥᱩ ᱢᱟᱹᱥᱤ ᱧᱩᱛᱩᱢ ᱛᱮᱠᱚ ᱯᱨᱚᱪᱟᱨᱮᱫ ᱠᱟᱱ, ᱵᱷᱟᱹᱜᱤ ᱥᱚᱢᱵᱟᱫ ᱠᱚ ᱯᱟᱥᱱᱟᱣᱮᱫ ᱠᱟᱱ, ᱩᱱᱠᱩ ᱠᱚ ᱵᱟᱰᱟᱭᱟ᱾ ᱩᱱᱠᱩᱣᱟᱜ ᱡᱤᱭᱚᱱ ᱵᱟᱵᱚᱛ ᱨᱮ ᱟᱭᱢᱟ ᱥᱚᱢᱟᱪᱟᱨ ᱠᱷᱚᱵᱚᱨ ᱠᱚᱨᱮ ᱵᱚᱱ ᱵᱟᱰᱟᱭ ᱧᱟᱢ ᱮᱫᱟ᱾ ᱩᱱᱠᱩ ᱥᱟᱶ ᱛᱮᱦᱚᱸ ᱴᱷᱤᱠ ᱚᱱᱠᱟᱱᱟᱜ ᱜᱮ ᱵᱮᱣᱦᱟᱨ ᱦᱩᱭᱩᱜ ᱠᱟᱱᱟ᱾ ᱡᱟᱦᱟᱸᱭ ᱡᱤᱥᱩᱣᱟᱜ ᱡᱤᱣᱮᱫ ᱠᱟᱛᱷᱟ ᱠᱚ ᱤᱫᱤᱭᱮᱫᱟ, ᱡᱟᱦᱟᱸᱭ ᱥᱚᱢᱟᱡᱽ ᱨᱮ ᱢᱤᱫᱴᱮᱡ ᱵᱟᱫᱞᱟᱣ ᱟᱹᱜᱩᱭ ᱞᱟᱹᱜᱤᱫ, ᱚᱠᱚᱭ ᱡᱟᱦᱟᱸᱭ ᱡᱩᱫᱤ ᱞᱟᱹᱲᱦᱟᱹᱭ ᱡᱷᱟᱜᱽᱲᱟ ᱟᱨ ᱟᱭᱢᱟ ᱞᱮᱠᱟᱱᱟᱜ ᱢᱩᱥᱠᱤᱞᱟ ᱨᱮ ᱢᱮᱱᱟᱜ ᱠᱚ, ᱠᱟᱹᱭ ᱨᱮᱱᱟᱜ ᱛᱚᱱᱚᱞ ᱨᱮ ᱢᱮᱱᱟᱜ ᱠᱚ, ᱟᱨ ᱧᱩ ᱵᱩᱞᱩᱜ ᱨᱮᱭᱟᱜ ᱛᱚᱱᱚᱞ ᱨᱮ ᱢᱮᱱᱟᱜ ᱠᱚ, ᱩᱱᱠᱩ ᱵᱟᱧᱪᱟᱣ ᱠᱚ ᱞᱟᱹᱜᱤᱫ, ᱩᱱᱠᱩ ᱪᱤᱠᱟᱛᱮ ᱢᱤᱫᱴᱮᱱ ᱱᱟᱣᱟ ᱡᱤᱭᱚᱱ ᱠᱚ ᱧᱟᱢᱟ, ᱢᱤᱫᱴᱮᱱ ᱥᱟᱹᱫᱷᱤᱱ ᱡᱤᱭᱚᱱ ᱠᱚ ᱧᱟᱢᱟ, ᱚᱱᱟ ᱵᱟᱵᱚᱛ ᱨᱮ ᱡᱟᱦᱟᱸᱭ ᱜᱮ ᱡᱩᱫᱤ ᱠᱚ ᱯᱨᱚᱪᱟᱨᱮᱫ ᱠᱟᱱ ᱠᱷᱟᱡ, ᱵᱟᱭᱵᱮᱞ ᱠᱷᱚᱱ ᱠᱚ ᱯᱨᱚᱪᱟᱨᱮᱫ ᱠᱟᱱ ᱠᱷᱟᱡ, ᱛᱚᱵᱮ ᱫᱚ ᱚᱱᱠᱟᱱ ᱦᱚᱲ ᱫᱚ ᱴᱷᱤᱠ ᱪᱮᱫ ᱞᱮᱠᱟ ᱡᱤᱥᱩᱭᱮ ᱮᱱ ᱦᱤᱞᱳᱜ ᱩᱱ ᱚᱠᱛᱮ ᱨᱮ ᱵᱮᱢᱟᱱᱚᱛᱮ ᱧᱟᱢ ᱞᱮᱫᱟ, ᱴᱷᱤᱠ ᱚᱱᱠᱟ ᱜᱮ ᱛᱤᱦᱤᱧ ᱡᱩᱜᱽ ᱨᱮᱦᱚᱸ ᱦᱩᱭᱩᱜ ᱠᱟᱱᱟ᱾ ᱱᱚᱰᱮ ᱚᱞ ᱠᱟᱱᱟ 5 ᱠᱟᱹᱞᱤ ᱨᱮ ᱡᱮ ᱡᱤᱥᱩ ᱫᱚ ᱟᱨ ᱵᱟᱹᱲᱛᱤ ᱚᱸᱰᱮ ᱡᱟᱦᱟᱱ ᱦᱟᱦᱟᱲᱟ ᱠᱟᱹᱢᱤ ᱵᱟᱭ ᱠᱟᱹᱢᱤ ᱞᱮᱫᱟ᱾ ᱪᱮᱫ ᱠᱟᱨᱚᱱ ᱛᱮ? ᱪᱮᱫ ᱠᱟᱨᱚᱱ ᱛᱮ? ᱮᱱᱛᱮ 6 ᱠᱟᱹᱞᱤ ᱨᱮ ᱚᱞ ᱠᱟᱱᱟ, ᱟᱨ ᱦᱚᱲ ᱠᱚ ᱵᱟᱠᱚ ᱯᱟᱹᱛᱭᱟᱹᱣ ᱤᱫᱤ ᱛᱮ ᱩᱱᱤ ᱫᱚ ᱟᱹᱰᱤᱭᱮ ᱦᱟᱦᱟᱲᱟᱭᱮᱱᱟ᱾ ᱮᱱᱛᱮ ᱚᱸᱰᱮᱱ ᱠᱚ ᱦᱚᱲ ᱫᱚ ᱡᱤᱥᱩ ᱨᱮ ᱵᱟᱠᱚ ᱯᱟᱹᱛᱭᱟᱹᱣ ᱞᱮᱫᱟ, ᱡᱤᱥᱩᱣᱟᱜ ᱠᱟᱹᱢᱤ ᱨᱮ ᱵᱟᱠᱚ ᱯᱟᱹᱛᱭᱟᱹᱣ ᱫᱟᱲᱮᱭᱟᱫᱟ᱾ ᱟᱨ ᱩᱱᱠᱩᱣᱟᱜ ᱵᱮᱯᱟᱹᱛᱭᱟᱹᱣ ᱤᱭᱟᱹ ᱛᱮᱜᱮ ᱡᱤᱥᱩ ᱫᱚ ᱚᱸᱰᱮ ᱟᱨ ᱵᱟᱹᱲᱛᱤ ᱦᱟᱦᱟᱲᱟ ᱠᱟᱹᱢᱤ ᱫᱚ ᱵᱟᱭ ᱠᱟᱹᱢᱤ ᱫᱟᱲᱮᱭᱟᱫᱟ᱾ ᱟᱨ ᱱᱚᱣᱟ ᱫᱚ ᱵᱮᱯᱟᱹᱛᱭᱟᱹᱣ ᱠᱟᱨᱚᱱ ᱛᱮ᱾ ᱛᱮᱦᱮᱧ ᱡᱤᱥᱩ ᱟᱵᱚᱭ ᱫᱤᱥᱟᱹ ᱦᱚᱪᱚᱭᱮᱫ ᱵᱚᱱ ᱠᱟᱱᱟ᱾ ᱟᱵᱚ ᱫᱚ ᱡᱤᱥᱩ ᱨᱮ ᱯᱟᱹᱛᱭᱟᱹᱣ ᱞᱟᱹᱜᱤᱫ ᱛᱮ, ᱡᱤᱥᱩ ᱨᱮ ᱯᱟᱹᱛᱭᱟᱹᱣ ᱠᱟᱛᱮ ᱪᱮᱫ ᱵᱚᱱ ᱧᱟᱢᱟ, ᱪᱮᱫ ᱵᱚᱱ ᱵᱟᱰᱟᱭᱟ, ᱛᱤᱱᱟᱹᱜ ᱦᱟᱹᱵᱤᱡ ᱵᱚᱱ ᱵᱟᱰᱟᱭᱟ? ᱨᱩᱜᱤ ᱜᱮᱭᱟ, ᱨᱳᱜᱽ ᱠᱷᱚᱡ ᱩᱱᱤ ᱫᱚ ᱵᱩᱜᱤ ᱵᱚᱱᱟ, ᱱᱚᱠᱨᱤ ᱵᱟᱹᱱᱩᱜᱼᱟ, ᱱᱚᱠᱨᱤ ᱮᱢᱟ ᱵᱚᱱᱟ, ᱟᱞᱮᱭᱟᱜ ᱜᱷᱟᱨᱚᱸᱡᱽ ᱨᱮ ᱟᱭᱢᱟ ᱥᱚᱢᱚᱥᱭᱟ ᱦᱮᱱᱟᱜ, ᱚᱱᱟ ᱥᱚᱢᱚᱥᱭᱟ ᱩᱱᱤ ᱫᱚ ᱥᱚᱢᱟᱫᱷᱟᱱ ᱞᱟᱹᱜᱤᱫ ᱱᱚᱣᱟ ᱫᱷᱟᱹᱨᱛᱤ ᱛᱮ ᱢᱮᱱᱟᱭᱟ, ᱥᱮ ᱩᱱᱤ ᱨᱮ ᱚᱱᱟ ᱠᱟᱨᱚᱱ ᱛᱮ ᱤᱧ ᱯᱟᱹᱛᱭᱟᱹᱜᱼᱟ? ᱡᱟᱹᱨᱩᱲ, ᱚᱱᱟ ᱠᱚᱦᱚᱸ ᱡᱤᱥᱩᱭ ᱫᱚ ᱯᱩᱨᱟᱹᱣ ᱜᱮᱭᱟ᱾ ᱢᱮᱱᱠᱷᱟᱱ ᱚᱱᱟ ᱠᱚᱦᱚᱸ ᱢᱤᱫᱴᱮᱡ ᱟᱹᱰᱤ ᱢᱟᱨᱟᱝ, ᱚᱠᱟᱴᱟᱜ ᱫᱚ ᱡᱟᱭᱡᱩᱜᱽ ᱦᱟᱹᱵᱤᱡ ᱛᱟᱦᱮᱱᱟ, ᱚᱱᱟ ᱨᱮ ᱯᱟᱹᱛᱭᱟᱹᱣ ᱟᱹᱰᱤ ᱡᱟᱹᱨᱩᱲᱟ᱾ ᱟᱨ ᱚᱱᱟ ᱫᱚ ᱠᱟᱱᱟ ᱡᱟᱭᱡᱩᱜᱽ ᱡᱤᱭᱚᱱ, ᱚᱱᱟ ᱫᱚ ᱠᱟᱱᱟ ᱠᱟᱹᱭ ᱠᱷᱚᱱ ᱥᱟᱹᱫᱷᱤᱱᱚᱜ ᱨᱮᱭᱟᱜ᱾ ᱡᱤᱥᱩ ᱫᱚ ᱪᱮᱫ ᱞᱮᱠᱟ ᱵᱚᱱ ᱵᱟᱰᱟᱭ ᱠᱟᱫᱮᱭᱟ? ᱡᱩᱫᱤ ᱛᱤᱦᱤᱧ ᱟᱵᱚ ᱩᱱᱤᱭᱟᱜ ᱠᱟᱛᱷᱟ ᱵᱚᱱ ᱟᱸᱡᱚᱢᱟ, ᱩᱱᱤᱭᱟᱜ ᱥᱟᱸᱫᱮᱥ ᱨᱮᱵᱚᱱ ᱯᱟᱹᱛᱭᱟᱹᱜᱼᱟ, ᱩᱱᱤ ᱪᱮᱫ ᱞᱮᱠᱟᱱᱤᱡ ᱦᱚᱲ ᱠᱟᱱᱟᱭ ᱚᱱᱟ ᱨᱮᱵᱚᱱ ᱯᱟᱹᱛᱭᱟᱹᱜᱼᱟ, ᱩᱱᱤᱭᱟᱜ ᱵᱮᱠᱛᱤᱛᱣᱚ ᱨᱮᱵᱚᱱ ᱯᱟᱹᱛᱭᱟᱹᱜᱼᱟ, ᱩᱱᱤᱭᱟᱜ ᱚᱠᱟᱴᱟᱜ ᱫᱟᱲᱮ ᱛᱮᱭᱟᱜ ᱠᱟᱹᱢᱤ ᱠᱟᱱ ᱛᱟᱭ, ᱩᱱᱤᱭᱟᱜ ᱫᱟᱲᱮ ᱨᱮ ᱡᱩᱫᱤ ᱵᱚᱱ ᱯᱟᱹᱛᱭᱟᱹᱜᱼᱟ, ᱛᱚᱵᱮ ᱫᱚ ᱡᱤᱥᱩ ᱫᱚ ᱟᱵᱚ ᱴᱷᱮᱱ ᱛᱟᱦᱮᱱᱟ, ᱥᱮ ᱡᱤᱥᱩᱣᱟᱜ ᱠᱟᱹᱢᱤ ᱟᱵᱚᱣᱟᱜ ᱡᱤᱭᱚᱱ ᱨᱮᱵᱚᱱ ᱧᱮᱞ ᱫᱟᱲᱮᱭᱟᱜᱼᱟ᱾ ᱟᱨ ᱡᱩᱫᱤ ᱱᱚᱣᱟ ᱵᱟᱵᱚᱱ ᱪᱤᱠᱟ ᱫᱟᱲᱮᱭᱟᱜ ᱠᱟᱱ ᱠᱷᱟᱡ, ᱛᱚᱵᱮ ᱫᱚ ᱚᱱᱟ ᱨᱮᱭᱟᱜ ᱢᱟᱱᱮ ᱠᱟᱱᱟ ᱩᱱᱤᱭᱟᱜ ᱠᱟᱛᱷᱟ ᱟᱸᱡᱚᱢ ᱨᱮᱭᱟᱜ ᱥᱟᱱᱟ ᱵᱟᱝ ᱛᱟᱦᱮᱱ ᱛᱟᱵᱚᱱᱟ᱾ ᱡᱤᱥᱩ ᱡᱟᱦᱟᱱᱟᱜ ᱜᱮ ᱪᱤᱠᱟᱭᱟ, ᱚᱱᱟ ᱠᱟᱹᱢᱤ ᱦᱚᱸ ᱵᱟᱵᱚᱱ ᱫᱷᱮᱭᱟᱱᱟᱜᱼᱟ᱾ ᱟᱨ ᱪᱮᱫ ᱪᱤᱠᱟᱭᱮᱱᱟ? ᱪᱮᱫ ᱪᱤᱠᱟ ᱠᱮᱫᱟᱭ? ᱡᱤᱥᱩ ᱪᱮᱫ ᱪᱤᱠᱟ ᱠᱮᱫᱟᱭ? ᱱᱚᱰᱮ ᱵᱚᱱ ᱯᱟᱲᱦᱟᱣ ᱞᱮᱠᱷᱟᱡ ᱢᱩᱪᱟᱹᱫ ᱞᱟᱭᱤᱱ ᱨᱮ ᱚᱞ ᱠᱟᱱᱟ, "ᱟᱨ ᱦᱚᱲ ᱠᱚ ᱵᱟᱠᱚ ᱯᱟᱹᱛᱭᱟᱹᱣ ᱟᱫᱮ ᱛᱮ ᱩᱱᱤ ᱫᱚ ᱟᱹᱰᱤᱭᱮ ᱦᱟᱦᱟᱲᱟᱭᱮᱱᱟ᱾" ᱚᱱᱟ ᱛᱟᱭᱚᱢ ᱡᱤᱥᱩ ᱫᱚ ᱟᱛᱳ ᱟᱛᱳ ᱥᱮᱱ ᱠᱟᱛᱮ ᱦᱚᱲ ᱠᱚ ᱪᱮᱫ ᱟᱠᱚᱭ ᱮᱦᱚᱵ ᱮᱱᱟ᱾ ᱡᱩᱫᱤ ᱡᱤᱥᱩ ᱛᱤᱦᱤᱧ ᱟᱢ ᱥᱟᱶᱛᱮ ᱜᱟᱞᱢᱟᱨᱟᱣ ᱮᱫ ᱠᱟᱱ ᱠᱷᱟᱡ, ᱩᱱᱤ ᱫᱚ ᱟᱢᱟᱜ ᱢᱚᱱᱮ ᱚᱱᱛᱚᱨ ᱨᱮ ᱟᱫᱮᱨᱮᱢ᱾ ᱡᱩᱫᱤ ᱟᱢ ᱡᱤᱥᱩᱣᱟᱜ ᱠᱟᱛᱷᱟ ᱦᱚᱛᱮᱛᱮ ᱡᱟᱦᱟᱱᱟᱜ ᱢᱚᱱᱮ ᱨᱮ ᱩᱥᱠᱩᱨᱮᱢ ᱧᱟᱢ ᱠᱟᱫᱟ, ᱡᱤᱥᱩ ᱢᱟᱹᱥᱤ ᱢᱤᱫᱴᱮᱡ ᱵᱟᱵᱟᱧᱪᱟᱣ ᱤᱧ ᱢᱮᱱᱛᱮ ᱟᱸᱜᱚᱪ ᱞᱟᱹᱜᱤᱫ ᱛᱮᱢ ᱢᱮᱱᱮᱫ ᱠᱟᱱ ᱠᱷᱟᱡ, ᱛᱚᱵᱮ ᱫᱚ ᱟᱸᱜᱚᱪᱮᱢ᱾ ᱮᱱᱛᱮ ᱵᱟᱢ ᱟᱸᱜᱚᱪ ᱞᱮᱠᱷᱟᱱ, ᱮᱱᱛᱮ ᱵᱟᱢ ᱟᱸᱡᱚᱢ ᱞᱮᱠᱷᱟᱱ, ᱛᱮ ᱩᱱᱤᱭᱟᱜ ᱠᱟᱛᱷᱟ ᱫᱚ ᱡᱤᱣᱮᱫ ᱜᱮᱛᱟᱭᱟ᱾ ᱩᱱᱤᱭᱟᱜ ᱠᱟᱛᱷᱟ ᱫᱚ ᱥᱟᱹᱨᱤᱭᱟᱜ ᱠᱟᱱᱟ᱾ ᱩᱱᱤ ᱫᱚ ᱵᱟᱧᱪᱟᱣ ᱮ ᱮᱢ ᱫᱟᱲᱮᱭᱟᱢᱟ᱾ ᱩᱱᱤ ᱫᱚ ᱟᱢᱟᱜ ᱜᱷᱟᱨᱚᱸᱡᱽ ᱨᱮ, ᱟᱢᱟᱜ ᱥᱚᱢᱟᱡᱽ ᱨᱮ, ᱟᱵᱚᱣᱟᱜ ᱫᱤᱥᱚᱢ ᱨᱮ ᱩᱱᱤ ᱫᱚ ᱡᱟᱦᱟᱱᱟᱜ ᱡᱤᱱᱤᱥ ᱛᱮᱜᱮ ᱱᱚᱣᱟ ᱛᱚᱱᱚᱞ ᱦᱮᱡ ᱟᱠᱟᱱᱟ, ᱚᱱᱟ ᱛᱚᱱᱚᱞ ᱮ ᱨᱟᱲᱟ ᱫᱟᱲᱮᱭᱟᱜᱼᱟ, ᱥᱟᱹᱫᱷᱤᱱ ᱫᱟᱲᱮᱭᱟᱵᱚᱱᱟ᱾ ᱟᱨ ᱡᱩᱫᱤ ᱩᱱᱤᱭᱟᱜ ᱠᱟᱛᱷᱟ ᱵᱟᱵᱚᱱ ᱟᱸᱡᱚᱢ ᱞᱮᱠᱷᱟᱡ, ᱛᱚᱵᱮ ᱫᱚ ᱩᱱᱤ ᱫᱚ ᱮᱴᱟᱜ ᱥᱮᱫ ᱪᱟᱞᱟᱜᱼᱟ, ᱛᱚᱵᱮ ᱫᱚ ᱚᱱᱟ ᱵᱷᱟᱜᱮ ᱥᱚᱢᱵᱟᱫ ᱫᱚ ᱮᱴᱟᱜ ᱦᱚᱲ ᱠᱚ ᱞᱟᱹᱜᱤᱫ ᱪᱟᱞᱟᱜᱼᱟ᱾ ᱟᱨ ᱱᱚᱰᱮ ᱴᱷᱤᱠ ᱚᱱᱟ ᱜᱮᱵᱚᱱ ᱯᱟᱲᱦᱟᱣ ᱧᱟᱢ ᱮᱫᱟ᱾ ᱮᱱᱛᱮ ᱤᱥᱚᱨᱟᱜ ᱠᱟᱛᱷᱟ ᱨᱮ ᱚᱞ ᱠᱟᱱᱟ, ᱡᱚᱦᱚᱱ ᱚᱞ ᱠᱟᱫ ᱵᱷᱟᱜᱮ ᱥᱚᱢᱵᱟᱫ ᱯᱟᱹᱦᱤᱞ ᱦᱟᱹᱴᱤᱧ, 1 ᱦᱟᱹᱴᱤᱧ ᱨᱮᱭᱟᱜ 9 ᱠᱟᱹᱞᱤ ᱨᱮ ᱚᱞ ᱠᱟᱱᱟ, "ᱩᱱᱤ ᱜᱮ ᱥᱟᱹᱨᱤ ᱢᱟᱨᱥᱟᱞ ᱫᱚ, ᱚᱱᱮ ᱚᱠᱚᱭ ᱢᱤᱢᱤᱫ ᱢᱟᱱᱣᱟ ᱠᱚ ᱢᱟᱨᱥᱟᱞᱮ ᱮᱢᱟ ᱠᱚ ᱠᱟᱱ᱾" ᱩᱱᱤ ᱫᱚ ᱫᱷᱟᱹᱨᱛᱤ ᱛᱮᱭᱮ ᱦᱮᱡ ᱞᱮᱱᱟ᱾ ᱢᱮᱱᱠᱷᱟᱱ ᱫᱷᱟᱹᱨᱛᱤ ᱨᱮᱱ ᱦᱚᱲ ᱫᱚ ᱪᱮᱫ ᱠᱚ ᱪᱤᱠᱟ ᱞᱮᱫᱟ? ᱱᱚᱰᱮ ᱢᱤᱫᱴᱮᱡ ᱵᱷᱟᱜᱽ ᱤᱧ ᱯᱟᱲᱦᱟᱣ ᱠᱟᱛᱮᱧ ᱢᱩᱪᱟᱹᱫᱮᱫ ᱛᱟᱵᱚᱱᱟ, ᱟᱨ ᱱᱚᱣᱟ ᱫᱚ ᱧᱟᱢᱚᱜᱚᱜ ᱠᱟᱱᱟ ᱯᱚᱞ ᱚᱯᱚᱥᱴᱚᱞᱟᱜ ᱠᱟᱹᱢᱤ, ᱯᱚᱞ ᱚᱯᱚᱥᱴᱚᱞᱟᱜ ᱨᱳᱢᱤ ᱠᱚ ᱞᱟᱹᱜᱤᱫ ᱚᱠᱟᱴᱟᱜ ᱪᱤᱴᱷᱤ ᱠᱟᱱᱟ, ᱨᱳᱢᱤ ᱠᱚ ᱞᱟᱹᱜᱤᱫ ᱯᱚᱞ ᱚᱯᱚᱥᱴᱚᱞᱟᱜ ᱪᱤᱴᱷᱤ, ᱚᱱᱟ ᱨᱮᱭᱟᱜ 9 ᱦᱟᱹᱴᱤᱧ ᱟᱨ ᱚᱱᱟ ᱨᱮᱭᱟᱜ 18 ᱠᱟᱹᱞᱤ ᱠᱷᱚᱱ 24 ᱠᱟᱹᱞᱤ ᱫᱷᱮᱭᱟᱱ ᱛᱮ ᱟᱸᱡᱚᱢ ᱛᱟᱵᱚᱱ ᱯᱮ᱾ ᱱᱚᱰᱮ ᱚᱞ ᱠᱟᱱᱟ, ᱚᱱᱟᱛᱮ ᱤᱥᱥᱚᱨ ᱫᱚ ᱟᱭᱟᱜ ᱠᱩᱥᱤ ᱞᱮᱠᱟ ᱚᱠᱚᱭᱮ ᱫᱟᱭᱟ ᱟᱠᱚ ᱠᱟᱱ, ᱩᱱᱠᱩ ᱜᱮᱭ ᱫᱟᱭᱟ ᱟᱠᱚ ᱠᱟᱱᱟ᱾ ᱟᱨ ᱚᱠᱚᱭ ᱠᱮᱴᱮᱡᱮ ᱢᱮᱱ ᱡᱚᱝ ᱠᱟᱱ, ᱩᱱᱤ ᱫᱚᱭ ᱠᱮᱴᱮᱡ ᱤᱫᱤ ᱠᱟᱱᱟ᱾ ᱦᱩᱭ ᱫᱟᱲᱮᱭᱟᱜᱼᱟ, ᱟᱯᱮ ᱢᱩᱫᱽᱨᱮ ᱡᱟᱦᱟᱸᱭ ᱯᱮ ᱢᱤᱛᱟᱹᱧᱟ, ᱪᱮᱫᱟᱜ ᱮᱸᱰᱮᱠᱷᱟᱱ ᱱᱤᱛ ᱦᱚᱸᱭ ᱫᱩᱥᱤ ᱠᱟᱱᱟ? ᱟᱨ ᱡᱟᱦᱟᱸᱭ ᱜᱮ ᱪᱮᱫ ᱩᱱᱤᱭᱟᱜ ᱢᱚᱱᱮ ᱡᱚᱝᱟᱜ ᱨᱮ ᱛᱤᱸᱜᱩ ᱫᱟᱨᱟᱢ ᱫᱟᱲᱮᱭᱟᱜᱼᱟ? ᱮᱸᱰᱮᱠᱷᱟᱱ ᱤᱧ ᱢᱮᱱ ᱠᱮᱭᱟ, ᱮ ᱢᱟᱱᱣᱟ, ᱟᱢ ᱫᱚᱢ ᱪᱮᱫ ᱞᱮᱠᱟᱱᱛᱮ, ᱪᱤᱞᱤ ᱠᱟᱱᱛᱮ ᱤᱥᱥᱚᱨ ᱩᱯᱚᱨ ᱛᱮᱢ ᱨᱚᱲ ᱨᱩᱣᱟᱹᱲᱮᱫ ᱠᱟᱱᱟ? ᱡᱟᱦᱟᱸᱭ ᱦᱚᱲ ᱢᱤᱫᱴᱮᱡ ᱡᱤᱱᱤᱥᱮ ᱵᱮᱱᱟᱣ ᱠᱷᱟᱱ, ᱮᱸᱰᱮᱠᱷᱟᱱ ᱚᱱᱟ ᱵᱮᱱᱟᱣᱟᱜ ᱡᱤᱱᱤᱥ ᱫᱚ ᱪᱮᱫ ᱩᱱᱤᱭᱮ ᱠᱩᱞᱤ ᱫᱟᱲᱮ ᱠᱮᱭᱟ, "ᱪᱮᱫᱟᱜ ᱱᱚᱝᱠᱟ ᱫᱚᱢ ᱵᱮᱱᱟᱣ ᱠᱤᱫᱤᱧᱟ?" ᱠᱩᱝᱠᱟᱹᱞ ᱫᱚ ᱤᱱᱟᱹ ᱦᱟᱥᱟ ᱰᱷᱤᱸᱵᱟᱹ ᱠᱷᱚᱱ ᱜᱮ ᱢᱤᱫ ᱵᱷᱟᱡᱟᱱ ᱫᱚ ᱢᱟᱱᱚᱛᱟᱜ ᱞᱟᱹᱜᱤᱫ ᱟᱨ ᱮᱴᱟᱜᱟᱜ ᱫᱚ ᱵᱮᱢᱟᱱᱚᱛᱟᱜ ᱞᱟᱹᱜᱤᱫ ᱵᱮᱱᱟᱣ ᱨᱮᱭᱟᱜ ᱮᱠᱛᱤᱭᱟᱹᱨᱤ ᱫᱚ ᱪᱮᱫ ᱵᱟᱹᱱᱩᱜ ᱛᱟᱭᱟ? ᱴᱷᱤᱠ ᱚᱱᱠᱟ ᱜᱮ ᱤᱥᱥᱚᱨ ᱫᱚ ᱟᱭᱟᱜ ᱮᱫᱽᱨᱤ ᱟᱨ ᱫᱟᱲᱮ ᱩᱫᱩᱜ ᱞᱟᱹᱜᱤᱫ ᱮ ᱢᱚᱱᱮ ᱡᱚᱝ ᱠᱟᱱ ᱛᱟᱦᱮᱸ ᱠᱟᱱᱟ᱾ ᱮᱱ ᱨᱮᱦᱚᱸ ᱚᱠᱚᱭ ᱦᱚᱲ ᱠᱚ ᱩᱯᱚᱨ ᱛᱮ ᱟᱭᱟᱜ ᱮᱫᱽᱨᱤ ᱥᱚᱫᱚᱨ ᱮ ᱢᱮᱱ ᱞᱮᱫ, ᱩᱱᱠᱩᱣᱟᱜ ᱫᱚ ᱟᱹᱰᱤ ᱥᱚᱵᱚᱨᱤ ᱠᱟᱛᱮᱭᱮ ᱥᱟᱦᱟᱣ ᱠᱮᱫ ᱛᱟᱠᱚᱣᱟ᱾ ᱮᱱᱛᱮ ᱩᱱᱠᱩ ᱦᱚᱲ ᱠᱚᱣᱟᱜ ᱠᱩᱲᱟᱹᱭ ᱫᱚ ᱢᱚᱨᱚᱱ ᱛᱟᱦᱮᱸ ᱠᱟᱱᱟ᱾ ᱟᱨᱦᱚᱸ ᱩᱱᱤ ᱫᱚ ᱟᱭᱟᱜ ᱵᱤᱱ ᱢᱩᱪᱟᱹᱫ ᱴᱷᱚᱱᱚᱠ ᱨᱮᱭᱟᱜ ᱠᱟᱛᱷᱟ ᱫᱚ ᱵᱟᱰᱟᱭ ᱚᱪᱚ ᱠᱚᱭᱮ ᱢᱮᱱ ᱞᱮᱫ ᱛᱟᱦᱮᱸ ᱠᱟᱱᱟ᱾ ᱚᱠᱚᱭ ᱩᱱᱤᱭᱟᱜ ᱫᱟᱭᱟ ᱠᱚ ᱧᱟᱢ ᱟᱠᱟᱫ, ᱩᱱᱠᱩ ᱫᱚ ᱞᱟᱦᱟ ᱠᱷᱚᱱ ᱜᱮ ᱛᱮᱭᱟᱨ ᱟᱠᱟᱫ ᱠᱚ ᱛᱟᱦᱮᱸ ᱠᱟᱱᱟ ᱟᱭᱟᱜ ᱴᱷᱚᱱᱚᱠ ᱧᱟᱢ ᱞᱟᱹᱜᱤᱫ᱾ ᱟᱵᱚ ᱠᱟᱱ ᱜᱮᱭᱟ ᱵᱚᱱ ᱚᱱᱟ ᱫᱟᱭᱟ ᱨᱮᱱ ᱦᱚᱲ ᱫᱚ᱾ ᱩᱱᱤ ᱫᱚ ᱡᱤᱦᱩᱫᱤ ᱠᱚ ᱢᱩᱫᱽ ᱠᱷᱚᱱ ᱮᱠᱮᱱ ᱟᱵᱚ ᱮᱥᱠᱟᱨ ᱫᱚ ᱵᱟᱭ ᱦᱚᱦᱚ ᱟᱠᱟᱫ ᱵᱚᱱᱟ, ᱢᱮᱱᱠᱷᱟᱱ ᱵᱚᱸᱜᱟᱱ ᱦᱚᱲ ᱡᱟᱹᱛ ᱨᱮᱱ ᱠᱚ ᱢᱩᱫᱽ ᱠᱷᱚᱱ ᱦᱚᱸᱭ ᱦᱚᱦᱚ ᱟᱠᱟᱫ ᱠᱚᱣᱟ᱾ ᱤᱥᱚᱨ ᱟᱵᱚᱭ ᱜᱚᱲᱚ ᱟᱵᱚᱱ ᱢᱟ᱾ ᱱᱚᱣᱟ ᱚᱠᱟᱴᱟᱜ ᱡᱤᱣᱮᱫ ᱠᱟᱛᱷᱟ ᱠᱟᱱ, ᱱᱚᱣᱟ ᱠᱟᱛᱷᱟ ᱞᱮᱠᱟᱛᱮ ᱫᱮᱞᱟ ᱤᱥᱚᱨ ᱴᱷᱮᱱ ᱵᱚᱱ ᱥᱩᱨᱩᱜᱼᱟ ᱟᱨ ᱩᱱᱤ ᱵᱚᱱ ᱱᱮᱦᱚᱨᱮᱭᱟ, ᱡᱮᱢᱚᱱ ᱚᱠᱟᱴᱟᱜ ᱵᱟᱧᱪᱟᱣ ᱵᱚᱱ ᱧᱟᱢ ᱠᱟᱜ, ᱚᱱᱟ ᱵᱟᱧᱪᱟᱣ ᱨᱮᱭᱟᱜ ᱰᱟᱦᱟᱨ ᱨᱮ ᱞᱟᱜᱟᱛᱟᱨ ᱵᱚᱱ ᱛᱟᱲᱟᱢ ᱤᱫᱤ ᱫᱟᱲᱮᱭᱟᱜᱼᱟ᱾ ᱩᱱᱤ ᱫᱚ ᱫᱷᱟᱹᱨᱛᱤ ᱨᱮᱱ ᱡᱚᱛᱚ ᱦᱚᱲ ᱠᱚ ᱞᱟᱹᱜᱤᱫ ᱩᱱᱤ ᱫᱚ ᱟᱭᱟᱜ ᱡᱤᱣᱤᱭᱮ ᱮᱢ ᱟᱠᱟᱱᱟ᱾ ᱤᱥᱚᱨ ᱟᱵᱚᱭᱮ ᱜᱚᱲᱚ ᱟᱵᱚᱱ ᱢᱟ᱾ ᱮ ᱵᱟᱵᱟ, ᱟᱨ ᱢᱤᱫ ᱫᱚᱢ ᱱᱚᱣᱟ ᱡᱤᱣᱮᱫ ᱠᱟᱛᱷᱟ ᱞᱟᱹᱜᱤᱫ ᱟᱢ ᱞᱮ ᱥᱟᱨᱦᱟᱣ ᱮᱢᱮᱫ ᱠᱟᱱᱟ᱾ ᱥᱟᱹᱨᱤ ᱥᱟᱹᱨᱤ ᱯᱨᱚᱵᱷᱩ, ᱟᱫᱚᱢ ᱚᱠᱛᱮ ᱨᱮ ᱟᱢ ᱚᱠᱚᱭ ᱫᱚ ᱱᱚᱣᱟ ᱫᱷᱟᱹᱨᱛᱤᱢ ᱥᱤᱨᱡᱟᱹᱣ ᱟᱠᱟᱫ, ᱥᱤᱥᱤᱨᱡᱟᱹᱣ ᱤᱥᱥᱚᱨ, ᱛᱤᱨᱮ ᱟᱢ ᱫᱚ ᱢᱟᱱᱣᱟ ᱡᱟᱹᱛ ᱨᱩᱯ ᱨᱮ ᱱᱚᱣᱟ ᱫᱷᱟᱹᱨᱛᱤ ᱛᱮᱢ ᱦᱮᱡ ᱮᱱᱟ, ᱛᱤᱱᱟᱹᱜ ᱦᱟᱨᱠᱮᱛ, ᱛᱤᱱᱟᱹᱜ ᱥᱟᱥᱮᱛ, ᱛᱤᱱᱟᱹᱜ ᱢᱩᱥᱠᱤᱞᱟᱜ ᱠᱚ ᱟᱢ ᱴᱷᱮᱱ ᱛᱟᱦᱮᱸ ᱠᱟᱱᱟ᱾ ᱟᱢ ᱚᱠᱟᱴᱟᱜ ᱥᱚᱢᱟᱡᱽ ᱨᱮᱢ ᱛᱟᱦᱮᱸ ᱠᱟᱱᱟ, ᱚᱱᱟ ᱥᱚᱢᱟᱡᱽ ᱨᱮᱱ ᱦᱚᱲ ᱟᱢ ᱵᱟᱠᱚ ᱢᱟᱱᱚᱛ ᱞᱮᱫ ᱢᱮᱭᱟ᱾ ᱟᱢ ᱚᱠᱟᱴᱟᱜ ᱥᱤᱨᱢᱟ ᱨᱟᱡᱽ ᱨᱮᱱᱟᱜ ᱥᱤᱨᱢᱟ ᱠᱟᱛᱷᱟ ᱠᱚ ᱟᱢᱮᱢ ᱥᱚᱫᱚᱨ ᱠᱮᱫ, ᱚᱱᱟ ᱠᱚᱦᱚᱸ ᱵᱟᱠᱚ ᱯᱟᱹᱛᱭᱟᱹᱣ ᱞᱮᱫᱟ᱾ ᱟᱫᱚᱢ ᱦᱚᱲ ᱠᱚ ᱛᱟᱦᱮᱸ ᱠᱟᱱᱟ, ᱚᱠᱚᱭ ᱫᱚ ᱵᱟᱧᱪᱟᱣ ᱠᱚ ᱧᱟᱢ ᱠᱮᱫᱟ, ᱢᱮᱱᱠᱷᱟᱱ ᱵᱟᱹᱲᱛᱤ ᱦᱚᱲ ᱟᱢ ᱨᱮ, ᱟᱢᱟᱜ ᱠᱟᱛᱷᱟ ᱨᱮ, ᱟᱢᱟᱜ ᱠᱟᱹᱢᱤ ᱨᱮ ᱵᱟᱠᱚ ᱯᱟᱹᱛᱭᱟᱹᱣ ᱞᱮᱱᱟ᱾ ᱵᱚᱨᱪᱚᱝ ᱱᱚᱝᱠᱟ ᱚᱞ ᱠᱟᱱᱟ ᱡᱮ ᱟᱢ ᱚᱠᱟ ᱴᱷᱮᱱ ᱛᱟᱦᱮᱸ ᱠᱟᱱᱟ, ᱚᱠᱟᱴᱟᱜ ᱱᱟᱜᱽᱨᱟᱦᱟ ᱨᱮ, ᱚᱠᱟᱴᱟᱜ ᱡᱟᱭᱜᱟ ᱨᱮ, ᱚᱸᱰᱮᱱ ᱠᱚ ᱦᱚᱲ ᱠᱚ ᱛᱟᱹᱠᱤᱡ ᱮᱱᱟ᱾ ᱢᱮᱱᱠᱷᱟᱱ ᱟᱢᱟᱜ ᱠᱟᱹᱢᱤ ᱫᱚ ᱚᱱᱠᱟᱱᱟᱜ ᱫᱚ ᱵᱟᱝ ᱛᱟᱦᱮᱸ ᱠᱟᱱᱟ᱾ ᱟᱢ ᱫᱚ ᱥᱟᱹᱨᱤᱭᱟᱜ ᱨᱮᱢ ᱛᱟᱦᱮᱸ ᱠᱟᱱᱟ ᱯᱨᱚᱵᱷᱩ᱾ ᱟᱨ ᱩᱱᱠᱩᱣᱟᱜ ᱡᱤᱭᱚᱱ ᱵᱟᱧᱪᱟᱣ ᱞᱟᱹᱜᱤᱫ ᱛᱮᱜᱮ ᱟᱢ ᱫᱚᱢ ᱥᱚᱫᱚᱨ ᱮᱱᱟ᱾ ᱯᱨᱚᱵᱷᱩ, ᱛᱤᱦᱤᱧ ᱦᱚᱸ ᱟᱞᱮᱭᱟᱜ ᱡᱤᱭᱚᱱ ᱨᱮ ᱟᱢ ᱟᱭᱢᱟ ᱦᱟᱦᱟᱲᱟ ᱠᱟᱹᱢᱤᱢ ᱥᱚᱫᱚᱨ ᱠᱟᱫᱟ᱾ ᱟᱞᱮ ᱞᱮ ᱵᱟᱰᱟᱭᱟ ᱟᱨ ᱞᱮ ᱟᱸᱡᱚᱢ ᱠᱟᱫᱟ ᱜᱩᱦᱟ ᱠᱚᱨᱮ ᱡᱮ ᱛᱤᱱᱟᱹᱜ ᱦᱚᱲ ᱡᱟᱦᱟᱸᱭ ᱜᱮ ᱟᱢ ᱥᱮᱫ ᱠᱚ ᱠᱚᱭᱚᱜ ᱠᱟᱫᱟ, ᱩᱱᱠᱩ ᱫᱚ ᱨᱮᱸᱜᱮᱡ, ᱛᱮᱛᱟᱝ ᱥᱮ ᱟᱹᱰᱤ ᱢᱩᱥᱠᱤᱞ ᱫᱚᱥᱟ ᱨᱮᱫᱚ ᱵᱟᱠᱚ ᱛᱟᱦᱮᱸ ᱠᱟᱱᱟ᱾ ᱵᱚᱨᱪᱚᱝ ᱩᱱᱠᱩᱣᱟᱜ ᱡᱤᱭᱚᱱ ᱫᱚ ᱟᱢ ᱫᱚ ᱥᱮᱨᱢᱟ ᱨᱟᱡᱽ ᱨᱮᱱᱟᱜ ᱡᱚᱛᱚ ᱞᱮᱠᱟᱱᱟᱜ ᱵᱷᱚᱨ ᱛᱮ ᱟᱢ ᱫᱚᱢ ᱵᱷᱚᱨ ᱠᱟᱜ ᱠᱚᱣᱟ᱾ ᱟᱨ ᱯᱨᱚᱵᱷᱩ, ᱩᱱᱠᱩᱣᱟᱜ ᱡᱤᱭᱚᱱ ᱫᱚ ᱟᱭᱢᱟ ᱦᱚᱲ ᱠᱚ ᱞᱟᱹᱜᱤᱫ, ᱟᱭᱢᱟ ᱫᱤᱥᱚᱢ ᱨᱮᱱ ᱦᱚᱲ ᱠᱚ ᱞᱟᱹᱜᱤᱫ ᱟᱢ ᱫᱚ ᱟᱭᱢᱟ ᱞᱮᱠᱟᱱᱟᱜ ᱛᱚᱱᱚᱞ ᱠᱷᱚᱱ ᱥᱟᱹᱫᱷᱤᱱ ᱦᱚᱪᱚ ᱠᱚ ᱞᱟᱹᱜᱤᱫ ᱮᱢ, ᱯᱨᱚᱵᱷᱩ, ᱟᱢ ᱫᱚᱢ ᱞᱟᱲᱪᱟᱲ ᱟᱠᱟᱫᱟ᱾ ᱯᱨᱚᱵᱷᱩ, ᱟᱞᱮ ᱞᱮ ᱠᱷᱚᱡᱚᱜ ᱠᱟᱱᱟ ᱡᱮ ᱡᱟᱦᱟᱸᱭ ᱟᱞᱮ ᱟᱢ ᱴᱷᱮᱱ ᱞᱮ ᱯᱟᱹᱛᱭᱟᱹᱣ ᱠᱟᱱ, ᱟᱞᱮᱭᱟᱜ ᱡᱤᱭᱚᱱ ᱦᱚᱸ ᱡᱮᱢᱚᱱ ᱟᱭᱢᱟ ᱦᱚᱲ, ᱟᱞᱮᱭᱟᱜ ᱜᱷᱟᱨᱚᱸᱡᱽ ᱨᱮ ᱚᱠᱚᱭ ᱠᱚ ᱢᱮᱱᱟᱜ ᱠᱚ, ᱟᱞᱮᱭᱟᱜ ᱥᱚᱢᱟᱡᱽ ᱨᱮ, ᱟᱞᱮᱭᱟᱜ ᱟᱛᱳ ᱨᱮ, ᱟᱞᱮᱭᱟᱜ ᱫᱤᱥᱚᱢ ᱨᱮ ᱚᱠᱚᱭ ᱠᱚ ᱢᱮᱱᱟᱜ ᱠᱚ, ᱚᱠᱚᱭ ᱫᱚ ᱟᱭᱢᱟ ᱞᱮᱠᱟᱱᱟᱜ ᱯᱨᱚᱵᱷᱩ ᱛᱚᱱᱚᱞ ᱨᱮ ᱢᱮᱱᱟᱜ ᱠᱚ, ᱚᱱᱟ ᱠᱚ ᱠᱷᱚᱱ ᱟᱢᱮᱢ ᱩᱱᱠᱩᱢ ᱥᱟᱹᱫᱷᱤᱱ ᱠᱚᱣᱟ ᱟᱨᱮᱢ ᱫᱟᱭᱟᱣ ᱠᱚᱣᱟ᱾ ᱯᱨᱚᱵᱷᱩ, ᱟᱢᱟᱜ ᱡᱤᱣᱮᱫ ᱠᱟᱛᱷᱟ ᱡᱮᱢᱚᱱ ᱫᱟᱲᱮ ᱛᱮ ᱡᱚᱛᱚ ᱦᱚᱲᱟᱜ ᱢᱚᱱᱮ ᱚᱱᱛᱚᱨ ᱨᱮ ᱡᱮᱢᱚᱱ, ᱯᱨᱚᱵᱷᱩ ᱟᱹᱛᱩ ᱟᱨ ᱠᱚ ᱟᱸᱡᱚᱢ ᱟᱨ ᱠᱚ ᱵᱩᱡᱷᱟᱹᱣ ᱧᱟᱢ ᱡᱮ ᱱᱚᱣᱟ ᱨᱮ ᱯᱟᱹᱛᱭᱟᱹᱣ ᱞᱮᱱᱠᱷᱟᱱ ᱡᱟᱭᱡᱩᱜᱽ ᱡᱤᱭᱚᱱ ᱫᱚ ᱢᱮᱱᱟᱜᱼᱟ, ᱥᱮ ᱵᱟᱧᱪᱟᱣ ᱫᱚ ᱢᱮᱱᱟᱜᱼᱟ, ᱨᱩᱠᱷᱤᱭᱟᱹ ᱫᱚ ᱢᱮᱱᱟᱜᱼᱟ, ᱱᱚᱣᱟ ᱡᱮᱢᱚᱱ ᱠᱚ ᱵᱟᱰᱟᱭ ᱧᱟᱢ᱾ ᱟᱨ ᱚᱱᱟ ᱤᱭᱟᱹᱛᱮ ᱯᱨᱚᱵᱷᱩ, ᱟᱢ ᱜᱮ ᱱᱚᱣᱟ ᱠᱚ ᱠᱟᱹᱢᱤ ᱨᱮ ᱟᱢᱮᱢ ᱜᱚᱲᱚ ᱞᱮᱭᱟ᱾ ᱯᱨᱚᱵᱷᱩ, ᱟᱞᱮᱢ ᱜᱚᱲᱚ ᱞᱮᱭᱟ ᱡᱮᱢᱚᱱ ᱟᱢ ᱴᱷᱮᱡ ᱞᱮ ᱵᱷᱚᱨᱥᱟ ᱠᱟᱱ ᱡᱤᱭᱚᱱ ᱞᱮ ᱠᱷᱮᱢᱟᱣ ᱫᱟᱲᱮᱭᱟᱜᱼᱟ᱾ ᱟᱞᱮᱭᱟᱜ ᱡᱚᱛᱚ ᱞᱮᱠᱟᱱᱟᱜ ᱱᱤᱡᱚᱨᱟᱜ ᱠᱚ ᱟᱢ ᱥᱟᱢᱟᱝ ᱨᱮᱞᱮ ᱟᱹᱜᱩᱭᱮᱫᱟ᱾ ᱤᱠᱟᱹ ᱞᱮ ᱠᱷᱚᱡᱚᱜ ᱠᱟᱱᱟ᱾ ᱯᱨᱚᱵᱷᱩ, ᱟᱭᱢᱟ ᱫᱷᱟᱣ ᱦᱩᱭ ᱫᱟᱲᱮᱭᱟᱜᱼᱟ ᱚᱠᱟᱴᱟᱜ ᱞᱮ ᱢᱮᱱᱮᱫ ᱠᱟᱱ ᱢᱚᱡᱽ ᱡᱤᱭᱚᱱ ᱠᱷᱮᱢᱟᱣ ᱞᱟᱹᱜᱤᱫ ᱵᱟᱞᱮ ᱠᱷᱮᱢᱟᱣ ᱫᱟᱲᱮᱭᱟᱜ ᱠᱟᱱᱟ᱾ ᱢᱮᱱᱠᱷᱟᱱ ᱯᱨᱚᱵᱷᱩ, ᱟᱢᱮᱢ ᱢᱮᱱᱫᱟ, ᱡᱩᱫᱤ ᱛᱤᱦᱤᱧᱮᱢ ᱦᱤᱡᱩᱜ ᱠᱷᱟᱡ, ᱟᱢᱟᱜ ᱠᱟᱹᱭ ᱤᱧ ᱥᱟᱢᱟᱝ ᱨᱮᱢ ᱫᱚᱦᱚ ᱞᱮᱠᱷᱟᱡ, ᱟᱢᱟᱜ ᱢᱚᱱᱮ ᱛᱮ ᱟᱢᱮᱢ ᱠᱟᱥᱛᱟᱣ ᱞᱮᱱᱠᱷᱟᱱ, ᱤᱧ ᱫᱚ ᱡᱤᱭᱚᱱᱤᱧ ᱮᱢᱟᱢᱟ, ᱵᱟᱧᱪᱟᱣᱤᱧ ᱮᱢᱟᱢᱟ, ᱤᱠᱟᱹ ᱢᱤᱭᱟᱹᱧ᱾ ᱱᱚᱣᱟ ᱫᱚ ᱟᱢᱟᱜ ᱜᱚᱜ ᱠᱟᱛᱷᱟ ᱠᱟᱱᱟ᱾ ᱟᱨ ᱚᱱᱟ ᱤᱭᱟᱹᱛᱮ ᱯᱨᱚᱵᱷᱩ, ᱫᱮ ᱟᱢ ᱜᱮ ᱯᱨᱚᱵᱷᱩ, ᱟᱞᱮᱭᱟᱜ ᱫᱤᱥᱚᱢ ᱨᱮ, ᱟᱞᱮᱭᱟᱜ ᱥᱚᱢᱟᱡᱽ ᱨᱮ, ᱟᱞᱮᱭᱟᱜ ᱜᱷᱟᱨᱚᱸᱡᱽ ᱠᱚᱨᱮ ᱚᱠᱚᱭ ᱱᱤᱛ ᱦᱟᱹᱵᱤᱡ ᱧᱩᱛ ᱨᱮ ᱢᱮᱱᱟᱜ ᱠᱚ, ᱯᱨᱚᱵᱷᱩ, ᱩᱱᱠᱩᱢ ᱜᱚᱲᱚ ᱟᱠᱚ ᱢᱮ᱾ ᱯᱨᱚᱵᱷᱩ, ᱛᱤᱦᱤᱧ ᱚᱠᱟᱴᱟᱜ ᱠᱟᱛᱷᱟ ᱞᱮ ᱟᱸᱡᱚᱢ ᱠᱟᱱ, ᱱᱚᱣᱟ ᱠᱟᱛᱷᱟ ᱡᱮᱢᱚᱱ ᱟᱞᱮᱭᱟᱜ ᱢᱚᱱᱮ ᱚᱱᱛᱚᱨ ᱨᱮ ᱡᱟᱣᱜᱮ ᱵᱷᱤᱡᱟᱹᱣ ᱠᱟᱱ ᱛᱟᱦᱮᱱ, ᱚᱱᱟ ᱨᱮ ᱞᱟᱹᱜᱤᱫ ᱞᱮ ᱠᱚᱭᱮᱜ ᱠᱟᱱᱟ᱾ ᱟᱨ ᱯᱨᱚᱵᱷᱩ, ᱟᱹᱰᱤ ᱟᱭᱢᱟ ᱫᱤᱱ ᱫᱚ ᱵᱟᱝ ᱥᱟᱨᱮᱡ ᱠᱟᱱᱟ ᱟᱢ ᱫᱚᱥᱟᱨ ᱫᱷᱟᱣ ᱛᱮ ᱱᱚᱣᱟ ᱫᱷᱟᱹᱨᱛᱤ ᱨᱮᱢ ᱦᱤᱡᱩᱜ ᱞᱟᱹᱜᱤᱫ᱾ ᱯᱨᱚᱵᱷᱩ, ᱟᱞᱮ ᱫᱚ ᱡᱮᱢᱚᱱ ᱥᱟᱯᱲᱟᱣ ᱟᱠᱟᱱ ᱞᱮ ᱛᱟᱦᱮᱸ ᱫᱟᱲᱮᱭᱟᱜ, ᱚᱱᱟ ᱨᱮ ᱜᱚᱲᱚ ᱟᱞᱮ ᱢᱮ᱾ ᱵᱟᱹᱲᱛᱤ ᱪᱮᱫ ᱞᱮ ᱠᱚᱭᱟ ᱯᱨᱚᱵᱷᱩ? ᱟᱞᱮ ᱡᱚᱛᱚ ᱦᱚᱲ ᱟᱢᱟᱜ ᱛᱤ ᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱡᱚᱝ ᱤᱧ ᱠᱚᱭᱮᱜ ᱠᱟᱱᱟ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱤᱱ᱾ ᱟᱨ ᱢᱤᱫ ᱫᱚᱢ ᱟᱯᱮ ᱥᱟᱱᱟᱢ ᱠᱚ ᱡᱤᱥᱩ ᱢᱟᱨᱟᱝ ᱤᱥᱚᱨ ᱟᱯᱮ ᱡᱚᱛᱚ ᱦᱚᱲᱮ ᱵᱷᱚᱨ ᱟᱯᱮ ᱢᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱ ᱮᱱᱟ᱾ ᱱᱚᱣᱟ ᱫᱚ ᱤᱥᱚᱨᱟᱜ ᱢᱤᱫᱴᱮᱡ ᱵᱚᱨᱫᱟᱱ ᱨᱮᱭᱟᱜ ᱡᱟᱹᱲᱤ ᱞᱮᱠᱟ ᱵᱚᱱ ᱟᱴᱠᱟᱨ ᱠᱮᱭᱟ᱾ ᱤᱥᱚᱨᱟᱜ ᱵᱚᱨᱫᱟᱱ ᱠᱚᱫᱚ ᱥᱤᱨᱡᱚᱱ ᱠᱚᱨᱮ ᱧᱮᱞᱚᱜ ᱠᱟᱱᱟ᱾ ᱢᱮᱱᱠᱷᱟᱱ ᱪᱮᱠᱟ ᱟᱵᱚ ᱥᱟᱱᱛᱟᱞ ᱡᱟᱹᱛ ᱠᱚ ᱛᱟᱞᱟᱨᱮ ᱱᱚᱝᱠᱟᱱ ᱵᱚᱨᱫᱟᱱ ᱵᱚᱱ ᱧᱮᱞ ᱫᱟᱲᱮᱭᱟᱜ ᱠᱟᱱᱟ? ᱟᱵᱚᱨᱮᱱ ᱥᱤᱥᱤᱨᱡᱟᱹᱣᱤᱡ ᱯᱨᱚᱵᱷᱩ ᱤᱥᱥᱚᱨ ᱱᱚᱣᱟ ᱠᱟᱛᱷᱟ ᱟᱭᱟᱜ ᱥᱚᱥᱛᱚᱨ ᱨᱮᱭ ᱜᱚᱜ ᱟᱠᱟᱫᱟ, "ᱡᱩᱫᱤ ᱤᱧ ᱨᱮᱱ ᱯᱨᱚᱡᱟ ᱠᱚ ᱤᱧ ᱴᱷᱮᱱ ᱠᱚ ᱠᱚᱭ ᱞᱮᱠᱷᱟᱱ ᱟᱨ ᱤᱧᱟᱹᱜ ᱢᱮᱫᱦᱟ ᱠᱚ ᱥᱮᱸᱫᱽᱨᱟ ᱵᱟᱲᱟᱭ ᱠᱷᱟᱱ ᱟᱨ ᱟᱠᱚᱣᱟᱜ ᱵᱟᱹᱲᱤᱡ ᱦᱚᱨ ᱠᱚ ᱵᱟᱹᱜᱤᱭᱟᱜ ᱠᱷᱟᱱ, ᱛᱚᱵᱮ ᱥᱮᱨᱢᱟ ᱠᱷᱚᱱ ᱩᱱᱠᱩᱣᱟᱜ ᱤᱧ ᱟᱸᱡᱚᱢ ᱛᱟᱠᱚᱣᱟ ᱟᱨ ᱩᱱᱠᱩᱣᱟᱜ ᱠᱟᱹᱭ ᱤᱧ ᱤᱠᱟᱹᱭ ᱛᱟᱠᱚᱣᱟ ᱟᱨ ᱩᱱᱠᱩᱣᱟᱜ ᱫᱤᱥᱚᱢ ᱤᱧ ᱵᱩᱜᱤ ᱛᱟᱠᱚᱣᱟ᱾" ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱦᱟᱭ ᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱷᱟᱨᱰᱳ ᱥᱟᱠᱟᱢ ᱞᱮᱠᱟᱢ ᱚᱴᱟᱝ ᱮᱱᱟ᱾ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱷᱟᱨᱰᱳ ᱥᱟᱠᱟᱢ ᱞᱮᱠᱟᱢ ᱚᱴᱟᱝ ᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱢᱩᱨᱩᱫ ᱵᱟᱦᱟ ᱦᱚᱸ ᱵᱟᱦᱟᱭᱮᱱᱟ, ᱥᱟᱨᱡᱚᱢ ᱥᱟᱠᱟᱢ ᱦᱚᱸ ᱥᱟᱜᱮᱱᱮᱱᱟ᱾ ᱦᱟᱭᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱷᱟᱨᱰᱳ ᱥᱟᱠᱟᱢ ᱞᱮᱠᱟᱢ ᱚᱴᱟᱝ ᱮᱱᱟ᱾ ᱦᱟᱭᱨᱮ ᱥᱟᱱᱛᱟᱞ ᱦᱚᱯᱚᱱ ᱦᱟᱞᱮ ᱰᱷᱟᱞᱮ, ᱛᱟᱞᱮ ᱰᱷᱚᱭᱟ ᱞᱮᱠᱟᱢ ᱨᱚᱦᱚᱲ, ᱵᱷᱟᱨᱰᱳ ᱥᱟᱠᱟᱢ ᱞᱮᱠᱟᱢ ᱚᱴᱟᱝ ᱮᱱᱟ᱾ ᱨᱩᱣᱟᱹᱲ